ᱛᱮᱦᱮᱧ ᱡᱟᱦᱟᱸᱭ ᱱᱩᱭ ᱛᱩᱲᱩᱠ ᱢᱤᱫᱴᱟᱝ ᱠᱚᱸᱜ ᱠᱚ ᱪᱤᱰᱤᱨ ᱠᱟᱣᱫᱮ ᱞᱮᱠᱟ ᱵᱚᱦᱚᱜ ᱨᱮ ᱚᱱᱟ ᱯᱩᱸᱰ ᱴᱩᱯᱤ ᱦᱚᱨᱚᱜ ᱟᱠᱟᱫ ᱯᱩᱸᱰ ᱜᱮ, ᱠᱚᱸᱜ ᱚᱠᱟ ᱞᱮᱠᱟ ᱠᱚ ᱪᱤᱰᱤᱨ ᱟᱠᱚᱣᱟ ᱯᱩᱸᱰ ᱜᱮ, ᱚᱱᱠᱟᱱ ᱴᱩᱯᱤ ᱫᱟᱹᱲᱦᱤ ᱵᱟᱹᱜᱤ ᱠᱟᱛᱮ ᱟᱵᱚ ᱥᱟᱱᱛᱟᱲ ᱫᱚᱵᱚᱱ ᱫᱟᱹᱲᱦᱤᱜᱼᱟ᱾ ᱢᱤᱫ ᱥᱚᱢᱚᱭ ᱪᱮᱛᱟ ᱟᱸᱡᱚᱢᱚᱜ ᱠᱟᱱᱟ, ᱦᱟᱸᱥᱫᱟ ᱥᱮ ᱪᱤᱞᱤ ᱠᱟᱱᱟᱭ ᱦᱟᱸᱜ, ᱥᱟᱱᱛᱟᱲ ᱜᱮ ᱠᱟᱱᱟᱭ ᱦᱟᱸᱜ, ᱚᱱᱟ ᱠᱚᱸᱜ ᱠᱚ ᱪᱤᱰᱤᱨ ᱠᱟᱣᱫᱮ ᱞᱮᱠᱟ ᱵᱚᱦᱚᱜ ᱨᱮ ᱚᱱᱠᱟ ᱯᱩᱸᱰ ᱴᱩᱯᱤ ᱦᱚᱨᱚᱜ ᱠᱟᱛᱮ ᱟᱨ ᱢᱮᱨᱚᱢ ᱵᱚᱫᱟ ᱞᱮᱠᱟ ᱫᱟᱹᱲᱦᱤ ᱫᱚᱦᱚ ᱠᱟᱛᱮ, ᱛᱮᱦᱮᱧ ᱟᱢᱟᱜ ᱵᱮᱠᱛᱤᱜᱚᱛᱚ ᱵᱮᱯᱟᱨ ᱠᱟᱱᱟ, ᱟᱢ ᱥᱟᱱᱛᱟᱲ ᱫᱷᱚᱨᱢᱚ ᱵᱟᱹᱜᱤ ᱠᱟᱛᱮ ᱮᱴᱟᱜ ᱫᱷᱚᱨᱢᱚᱢ ᱦᱟᱛᱟᱣ ᱠᱟᱜ, ᱮᱴᱟᱜ ᱵᱚᱸᱜᱟ ᱵᱩᱨᱩᱢ ᱥᱮᱵᱟᱭᱮᱫ ᱠᱟᱱᱟ, ᱟᱢᱟᱜ ᱵᱮᱠᱛᱤᱜᱚᱛᱚ ᱵᱮᱯᱟᱨ ᱠᱟᱱᱟ᱾ ᱢᱮᱱᱠᱷᱟᱱ ᱱᱩᱠᱤᱱ ᱚᱯᱚᱢᱟᱱ ᱨᱮᱱᱟᱜ ᱚᱫᱷᱤᱠᱟᱨ ᱚᱠᱚᱭᱮ ᱮᱢ ᱠᱟᱜ ᱢᱮᱭᱟ? ᱡᱟᱦᱟᱸᱭ ᱛᱩᱲᱩᱠ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱦᱮᱡ ᱟᱠᱟᱱᱟ ᱡᱟᱦᱟᱸ ᱫᱚ ᱵᱟᱦᱟᱜᱟᱲ ᱨᱮ, ᱡᱟᱦᱟᱸ ᱫᱚ ᱪᱳᱭᱛᱚᱱᱯᱩᱨ ᱵᱟᱦᱟᱜᱟᱲ, ᱵᱤᱫᱩ ᱪᱟᱸᱫᱟᱱ ᱵᱟᱦᱟᱜᱟᱲ ᱱᱚᱰᱮ᱾ ᱡᱟᱦᱟᱸ ᱞᱮᱠᱟ ᱵᱚᱱ ᱵᱟᱲᱟᱭ ᱜᱮᱭᱟ, ᱥᱩᱨ ᱫᱤᱱ ᱨᱮᱜᱮ ᱢᱤᱫ ᱢᱩᱥᱞᱟᱹ ᱡᱟᱦᱟᱸ ᱫᱚ ᱢᱮᱱ ᱮᱫᱟᱭ ᱡᱮ ᱟᱫᱚᱢ ᱟᱨ ᱦᱚᱵᱟ ᱜᱮ ᱪᱮᱛᱟ ᱯᱤᱞᱪᱩ ᱦᱟᱲᱟᱢ ᱥᱮ ᱯᱤᱞᱪᱩ ᱵᱩᱲᱦᱤ ᱠᱟᱱᱟ ᱠᱤᱱ, ᱥᱮ ᱯᱤᱞᱪᱩ ᱟᱭᱳ ᱯᱤᱞᱪᱩ ᱵᱟᱵᱟ ᱠᱟᱱᱟ ᱠᱤᱱ᱾ ᱱᱚᱣᱟ ᱞᱮᱠᱟᱛᱮ ᱟᱵᱚᱱᱟᱜ ᱟᱲᱟᱝ ᱛᱮᱜᱮ ᱟᱵᱚᱨᱮᱱ ᱦᱚᱲ ᱠᱚᱜᱮ ᱦᱟᱱᱟ ᱱᱚᱣᱟᱭ ᱵᱩᱡᱷᱟᱹᱣ ᱟᱠᱚ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱱᱚᱰᱮᱱᱤᱡ ᱱᱟᱭᱠᱮ ᱵᱟᱵᱟ ᱪᱮᱫ ᱮ ᱢᱮᱱᱟᱭ, ᱚᱱᱟ ᱠᱚᱵᱚᱱ ᱛᱩᱱᱠᱷᱤ ᱛᱚᱞᱟᱥᱟ᱾ ᱚᱱᱟ ᱥᱟᱶᱛᱮ ᱫᱤᱱᱟᱹᱢ ᱫᱤᱱ ᱵᱚᱱ ᱧᱮᱞ ᱟᱠᱟᱫ ᱜᱮᱭᱟ ᱡᱮ ᱢᱩᱥᱞᱟᱹ ᱠᱚ ᱡᱟᱦᱟᱸ ᱞᱮᱠᱟ ᱫᱚ ᱵᱚᱠᱟ ᱢᱮᱱᱛᱮ ᱠᱚ ᱚᱯᱚᱢᱟᱱᱮᱫ ᱵᱚᱱᱟ, ᱦᱟᱱᱟ ᱱᱟᱣᱟ ᱢᱮᱱ ᱠᱟᱛᱮ ᱠᱚ ᱚᱯᱚᱢᱟᱱᱮᱫ ᱵᱚᱱᱟ᱾ ᱮᱱᱠᱷᱟᱱ ᱱᱚᱣᱟ ᱠᱚ ᱤᱫᱤ ᱠᱟᱛᱮ ᱦᱚᱸ ᱪᱮᱫ ᱠᱤᱱ ᱢᱮᱱᱟ? ᱱᱟᱭᱠᱮ ᱵᱟᱵᱟ, ᱯᱳᱭᱞᱳ ᱨᱮ ᱟᱞᱮ ᱯᱟᱦᱴᱟ ᱠᱷᱚᱱᱟᱜ ᱡᱚᱦᱟᱨ ᱜᱮ᱾ ᱡᱚᱦᱟᱨ ᱜᱮ᱾ ᱦᱮᱸ, ᱟᱫᱚ ᱱᱟᱭᱠᱮ ᱵᱟᱵᱟ, ᱱᱚᱜᱼᱚᱭ ᱡᱮ ᱢᱤᱫᱴᱟᱝ ᱛᱩᱲᱩᱠ ᱱᱤᱛᱚᱜ ᱠᱚᱢ ᱵᱮᱥᱤ ᱯᱟᱞᱮᱱ ᱟᱢ ᱦᱚᱸᱢ ᱧᱮᱞ ᱟᱠᱟᱫ ᱜᱮᱭᱟ, ᱥᱳᱥᱟᱞ ᱢᱤᱰᱤᱭᱟ ᱨᱮ ᱡᱟᱦᱟᱸ ᱞᱮᱠᱟᱭ ᱨᱚᱲ ᱟᱠᱟᱫᱟ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱤᱫᱤ ᱠᱟᱛᱮ, ᱚᱱᱟ ᱤᱫᱤ ᱠᱟᱛᱮ ᱢᱟ ᱱᱤᱛᱚᱜ ᱡᱟᱦᱟᱸ ᱞᱮᱠᱟ ᱠᱟᱛᱷᱟ ᱨᱟᱯᱟᱪᱟᱜ ᱛᱮᱭᱟᱨ ᱟᱠᱟᱱᱟ, ᱟᱫᱚ ᱱᱚᱣᱟ ᱢᱟᱢ ᱞᱟᱹᱭ ᱜᱮᱭᱟ, ᱢᱮᱱᱠᱷᱟᱱ ᱚᱱᱟ ᱞᱟᱦᱟᱨᱮ ᱵᱟᱲᱟᱭ ᱥᱟᱱᱟᱭᱮᱫ ᱠᱟᱱ ᱛᱟᱦᱮᱸᱫ, ᱯᱤᱞᱪᱩ ᱦᱟᱲᱟᱢ ᱯᱤᱞᱪᱩ ᱵᱩᱲᱦᱤ ᱫᱚ ᱱᱩᱠᱤᱱᱟᱜ ᱡᱟᱱᱟᱢ ᱤᱫᱤ ᱠᱟᱛᱮ ᱡᱟᱦᱟᱸ ᱞᱮᱠᱟᱭ ᱞᱟᱹᱭ ᱠᱟᱫᱟᱭ, ᱱᱚᱣᱟ ᱤᱫᱤ ᱠᱟᱛᱮ ᱠᱟᱹᱴᱤᱡ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ᱾ ᱡᱟᱦᱟᱸᱭ ᱯᱤᱞᱪᱩ ᱵᱟᱵᱟ ᱯᱤᱞᱪᱩ ᱟᱭᱳ, ᱡᱷᱚᱛᱚ ᱜᱮ ᱠᱚᱢ ᱵᱮᱥᱤ ᱱᱩᱠᱤᱱᱟᱜ ᱟᱜᱟᱢ ᱱᱟᱜᱟᱢ ᱫᱚᱵᱚᱱ ᱵᱟᱰᱟᱭ ᱜᱮᱭᱟ ᱦᱟᱸᱜ᱾ ᱫᱷᱟᱹᱨᱛᱤ ᱮᱛᱚᱦᱚᱵ ᱯᱩᱭᱞᱩ ᱢᱟᱹᱱᱢᱤ ᱠᱟᱱᱟ ᱠᱤᱱ, ᱡᱷᱚᱛᱚ ᱜᱮᱵᱚᱱ ᱵᱟᱰᱟᱭᱟ᱾ ᱟᱫᱚ ᱚᱱᱟ ᱠᱷᱟᱹᱛᱤᱨ ᱜᱮ ᱦᱟᱸᱜ ᱱᱚᱣᱟ ᱫᱚ ᱠᱟᱹᱡ ᱪᱷᱚᱵᱤ ᱠᱟᱹᱡ ᱢᱟᱨᱮᱭᱮᱱᱟ ᱦᱟᱸᱜ᱾ ᱱᱩᱠᱤᱱᱟᱜ ᱪᱷᱚᱵᱤ ᱢᱟᱹᱱᱢᱤ ᱞᱟᱹᱭᱛᱮ ᱵᱟᱠᱚ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱜᱮ ᱦᱟᱸᱜ ᱪᱷᱚᱵᱤ ᱟᱸᱠᱟᱣ ᱠᱟᱛᱮ ᱞᱤᱧ ᱫᱮᱠᱷᱟᱣ ᱞᱮᱫᱼᱟ᱾ ᱱᱚᱜᱼᱚᱭ ᱵᱟᱨᱭᱟ ᱦᱟᱸᱥ ᱦᱟᱸᱥᱞᱤ ᱪᱮᱬᱮ ᱵᱤᱞᱤ, ᱚᱸᱰᱮ ᱠᱷᱚᱱᱟᱜ ᱵᱟᱨᱭᱟ ᱢᱟᱹᱱᱢᱤ ᱦᱚᱯᱚᱱ ᱠᱤᱱ ᱡᱟᱱᱟᱢᱚᱜ ᱠᱟᱱᱟ ᱦᱟᱸᱜ᱾ ᱡᱷᱚᱛᱚ ᱜᱮᱵᱚᱱ ᱵᱟᱲᱟᱭᱟ, ᱡᱟᱦᱟᱸᱭ ᱡᱷᱚᱛᱚ ᱠᱷᱚᱱᱟᱜ ᱢᱟᱨᱟᱝ ᱵᱚᱸᱜᱟ ᱵᱩᱨᱩ, ᱡᱟᱦᱟᱸᱭ ᱥᱤᱨᱡᱚᱱᱤᱭᱟᱹ, ᱡᱟᱦᱟᱸᱭ ᱫᱤᱠᱩ ᱯᱩᱥᱤ ᱠᱚᱠᱚ ᱞᱟᱹᱭᱮ ᱠᱟᱱᱟ ᱥᱚᱵᱟᱨ ᱢᱟᱹᱞᱤᱠ ᱮᱠ, ᱮᱴᱟᱜ ᱡᱟᱹᱛ ᱪᱷᱟᱹᱛᱤᱠ ᱠᱚᱦᱚᱸ ᱠᱚ ᱞᱟᱹᱭᱟ ᱥᱨᱤᱥᱴᱤᱠᱚᱨᱛᱟ, ᱡᱟᱦᱟᱸᱭ ᱡᱷᱚᱛᱚ ᱠᱷᱚᱱᱟᱜ ᱢᱟᱨᱟᱝᱤᱡ ᱡᱟᱦᱟᱸᱭ ᱵᱚᱸᱜᱟ ᱵᱩᱨᱩ ᱠᱟᱱ ᱛᱟᱵᱚᱱᱟᱭ᱾ ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟ ᱢᱟᱲᱦᱟ ᱫᱷᱚᱨᱢᱚ, ᱞᱟᱥᱟᱲᱦᱮᱫ ᱜᱮ ᱟᱢ ᱜᱮ ᱥᱤᱨᱡᱚᱱᱤᱭᱟᱹ, ᱡᱤᱭᱚᱱ ᱰᱷᱚᱸᱜᱟ ᱞᱟᱹᱣᱲᱤᱭᱟᱹ᱾ ᱦᱟᱦᱟᱲᱟ ᱜᱮᱛᱟᱢ ᱢᱟᱹᱱᱢᱤ ᱥᱤᱨᱡᱚᱱ, ᱦᱟᱦᱟᱲᱟ ᱜᱮᱛᱟᱢ ᱫᱷᱟᱹᱨᱛᱤ ᱥᱤᱨᱡᱚᱱ, ᱦᱟᱦᱟᱲᱟ ᱜᱮᱛᱟᱢ ᱵᱚᱸᱜᱟ ᱵᱩᱨᱩ ᱥᱤᱨᱡᱚᱱ᱾ ᱞᱮ ᱞᱟᱹᱜᱤᱫ ᱚᱜᱚᱢ ᱫᱚᱨᱭᱟ ᱫᱟᱜ ᱨᱮ, ᱦᱟᱸᱥ ᱦᱟᱸᱥᱞᱤ ᱪᱮᱬᱮ ᱵᱤᱞᱤ ᱨᱮ, ᱯᱤᱞᱪᱩ ᱵᱟᱵᱟ ᱯᱤᱞᱪᱩ ᱟᱭᱳᱢ ᱡᱟᱱᱟᱢ ᱞᱮᱫ ᱠᱤᱱ ᱦᱤᱦᱤᱲᱤ ᱯᱤᱯᱤᱲᱤ ᱨᱮ᱾ ᱩᱱᱤ ᱡᱷᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱥᱤᱨᱡᱚᱱᱤᱭᱟᱹ, ᱡᱟᱦᱟᱸᱭ ᱡᱷᱚᱛᱚ ᱠᱷᱚᱱᱟᱜ ᱢᱟᱨᱟᱝᱟᱭ᱾ ᱛᱮᱦᱮᱧ ᱠᱤᱪᱷᱩ ᱠᱤᱪᱷᱩ ᱟᱵᱚ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱛᱮᱦᱮᱧ ᱱᱩᱭ ᱥᱤᱨᱡᱚᱱᱤᱭᱟᱹ ᱧᱟᱢ ᱞᱟᱹᱜᱤᱫ ᱫᱤᱠᱩ ᱯᱩᱥᱤ ᱫᱷᱮᱱ ᱫᱷᱮᱱ ᱛᱮᱠᱚ ᱞᱤᱸᱫᱤᱨ ᱩᱛᱟᱹᱨᱮᱫ ᱠᱚᱣᱟ, ᱮᱱᱛᱮ ᱨᱮᱦᱚᱸ ᱵᱟᱠᱚ ᱧᱟᱢ ᱫᱟᱲᱮᱭᱟᱭ ᱠᱟᱱᱟ᱾ ᱢᱤᱫᱴᱟᱝ ᱡᱷᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱠᱟᱱᱟᱭ᱾ ᱛᱮᱦᱮᱧ ᱡᱟᱦᱟᱸᱭ ᱥᱤᱨᱡᱚᱱᱤᱭᱟᱹ, ᱩᱱᱤ ᱫᱚ ᱡᱟᱦᱟᱸᱭ ᱫᱤᱠᱩ ᱠᱚ ᱞᱟᱹᱭ ᱠᱟᱱᱟ ᱡᱮ ᱵᱨᱚᱦᱢᱟ ᱜᱮ ᱠᱟᱱᱟᱭ ᱦᱟᱸᱜ ᱥᱤᱨᱡᱚᱱᱤᱭᱟᱹ, ᱥᱨᱤᱥᱴᱤᱠᱚᱨᱛᱟ, ᱵᱷᱩᱞ ᱠᱟᱱᱟ᱾ ᱥᱮ ᱛᱩᱲᱩᱠ ᱠᱚ ᱞᱟᱹᱭ ᱠᱟᱱᱟ ᱡᱟᱦᱟᱸ ᱟᱞᱞᱟ, ᱚᱱᱟ ᱦᱚᱸ ᱵᱷᱩᱞ ᱠᱟᱱᱟ᱾ ᱥᱮ ᱥᱤᱵ ᱫᱤᱠᱩ ᱠᱚ ᱞᱟᱹᱭᱮᱫᱼᱟ, ᱚᱱᱟ ᱦᱚᱸ ᱵᱷᱩᱞ ᱠᱟᱱᱟ᱾ ᱥᱮ ᱡᱟᱦᱟᱸᱭ ᱤᱝᱨᱮᱡᱽ ᱠᱚ ᱢᱮᱱᱟᱜ ᱠᱚᱣᱟ, ᱩᱱᱠᱩ ᱠᱚ ᱞᱟᱹᱭᱮᱫᱼᱟ ᱡᱤᱥᱩ ᱠᱟᱱᱟᱭ, ᱚᱱᱟ ᱦᱚᱸ ᱵᱷᱩᱞ ᱠᱟᱱᱟ᱾ ᱥᱮ ᱟᱵᱚ ᱡᱟᱦᱟᱸᱭ ᱵᱚᱱ ᱞᱟᱹᱭᱮᱫᱼᱟ ᱢᱟᱨᱟᱝ ᱵᱩᱨᱩ, ᱩᱱᱤ ᱦᱚᱸ ᱥᱤᱨᱡᱚᱱᱤᱭᱟᱹ ᱫᱚ ᱵᱟᱝ ᱠᱟᱱᱟᱭ᱾ ᱡᱟᱦᱟᱸᱭ ᱥᱤᱨᱡᱚᱱᱤᱭᱟᱹ ᱠᱟᱱᱟᱭ, ᱟᱹᱰᱤᱜᱟᱱ ᱢᱟᱨᱟᱝ ᱵᱚᱸᱜᱟ ᱫᱟᱲᱮ ᱠᱟᱱᱟᱭ᱾ ᱫᱷᱚᱨᱚᱢ ᱵᱚᱸᱜᱟ ᱡᱟᱦᱟᱸ ᱢᱮᱱᱟᱜ ᱠᱚ ᱛᱟᱵᱚᱱᱟ, ᱡᱟᱦᱟᱸ ᱫᱷᱚᱨᱚᱢ ᱫᱟᱲᱮ ᱵᱚᱱ ᱞᱟᱹᱭᱮᱫᱼᱟ, ᱟᱭᱟᱜ ᱫᱟᱲᱮ, ᱵᱚᱸᱜᱟ ᱫᱟᱲᱮ ᱜᱮ ᱦᱟᱹᱴᱤᱧ ᱟᱠᱟᱫᱼᱟᱭ, ᱦᱮᱸ ᱥᱮ? ᱟᱨ ᱡᱷᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱥᱤᱨᱡᱚᱱᱤᱭᱟᱹ, ᱥᱟᱹᱨᱤ ᱡᱩᱜᱽ ᱨᱮᱜᱮ, ᱵᱚᱸᱜᱟ ᱡᱩᱜᱽ ᱨᱮᱜᱮ ᱵᱚᱸᱜᱟ ᱵᱩᱨᱩᱭ ᱥᱤᱨᱡᱚᱱ ᱞᱮᱫ ᱠᱚᱣᱟ᱾ ᱡᱩᱜᱽ ᱦᱚᱸ ᱮᱭᱟᱭ ᱜᱚᱴᱟᱝ ᱢᱮᱱᱟᱜᱼᱟ᱾ ᱮᱭᱟᱭ ᱜᱚᱴᱟᱝ ᱡᱩᱜᱽ ᱢᱮᱱᱟᱜᱼᱟ, ᱱᱤᱛᱚᱜ ᱫᱚ ᱵᱟᱹᱞᱤᱧ ᱞᱟᱹᱭ ᱦᱟᱛᱟᱲᱟᱜᱼᱟ, ᱛᱚᱵᱮ ᱞᱤᱧ ᱞᱟᱹᱭᱟ ᱚᱱᱟ ᱮᱭᱟᱭ ᱜᱚᱴᱟᱝ ᱡᱩᱜᱽ ᱦᱚᱸ᱾ ᱫᱤᱠᱩ ᱞᱮᱠᱟᱛᱮ ᱟᱠᱚ ᱦᱟᱸᱜ ᱯᱩᱱᱭᱟ ᱡᱩᱜᱽ ᱢᱮᱱᱟᱜ ᱛᱟᱠᱚᱣᱟ, ᱟᱵᱚ ᱥᱟᱱᱛᱟᱲ ᱞᱮᱠᱟᱛᱮ ᱮᱭᱟᱭ ᱜᱚᱴᱟᱝ ᱡᱩᱜᱽ ᱢᱮᱱᱟᱜᱼᱟ᱾ ᱚᱠᱟ ᱞᱮᱠᱟ ᱮᱭᱟᱭ ᱠᱚᱲᱟ ᱢᱮᱱᱟᱜ ᱠᱚᱣᱟ, ᱮᱭᱟᱭ ᱜᱚᱴᱟᱝ ᱡᱩᱜᱽ ᱢᱮᱱᱟᱜᱼᱟ᱾ ᱡᱟᱦᱟᱸ ᱵᱚᱸᱜᱟ ᱡᱩᱜᱽ, ᱯᱩᱭᱞᱩ ᱡᱟᱦᱟᱸ ᱡᱩᱜᱽ ᱠᱟᱱᱟ, ᱵᱚᱸᱜᱟ ᱡᱩᱜᱽ ᱨᱮᱜᱮ ᱵᱚᱸᱜᱟ ᱵᱩᱨᱩᱭ ᱥᱤᱨᱡᱚᱱ ᱞᱮᱫ ᱠᱚᱛᱮ ᱵᱚᱸᱜᱟ ᱫᱟᱲᱮᱭ ᱦᱟᱹᱴᱤᱧ ᱞᱮᱫᱼᱟ᱾ ᱛᱟᱨᱯᱚᱨᱮ ᱥᱟᱹᱨᱤ ᱡᱩᱜᱽ, ᱥᱟᱹᱨᱤ ᱡᱩᱜᱽ ᱨᱮᱜᱮ ᱫᱷᱩᱲᱤ ᱫᱷᱟᱹᱨᱛᱤ ᱫᱤᱥᱚᱢ ᱫᱩᱱᱤᱭᱟᱹ ᱱᱚᱣᱟ ᱠᱚ ᱵᱚᱸᱜᱟ ᱵᱩᱨᱩ ᱠᱚ ᱥᱤᱨᱡᱚᱱ ᱞᱮᱫᱼᱟ᱾ ᱡᱚᱠᱷᱚᱱ ᱚᱱᱟ ᱠᱚ ᱥᱤᱨᱡᱚᱱ ᱠᱮᱜᱼᱟ, ᱞᱮ ᱞᱮᱜᱮᱡ ᱚᱜᱚᱢ ᱫᱚᱨᱭᱟ ᱫᱟᱜ ᱠᱚᱠᱚ ᱥᱤᱨᱡᱚᱱ ᱠᱮᱜᱼᱟ, ᱡᱟᱦᱟᱸ ᱫᱷᱟᱹᱨᱛᱤ ᱠᱚ ᱥᱤᱨᱡᱚᱱ ᱞᱮᱜᱼᱟ, ᱚᱱᱟ ᱛᱟᱭᱚᱢ ᱜᱮ ᱵᱚᱸᱜᱟ ᱵᱩᱨᱩ ᱠᱚ ᱟᱪᱟᱨ ᱵᱤᱪᱟᱹᱨ ᱞᱮᱜᱼᱟ ᱵᱚᱸᱜᱟ ᱫᱤᱥᱚᱢ ᱨᱮ᱾ ᱟᱵᱚ ᱢᱟ ᱱᱚᱣᱟ ᱠᱚᱵᱚᱱ ᱥᱤᱨᱡᱚᱱᱮᱜᱼᱟ, ᱢᱮᱱᱠᱷᱟᱱ ᱟᱵᱚ ᱚᱠᱚᱭ ᱠᱚ ᱥᱮᱵᱟ ᱵᱚᱱᱟ? ᱩᱱ ᱥᱚᱢᱚᱭ ᱜᱮ ᱵᱚᱸᱜᱟ ᱵᱩᱨᱩ ᱵᱚᱸᱜᱟ ᱫᱤᱥᱚᱢ ᱨᱮ ᱟᱪᱟᱨ ᱵᱤᱪᱟᱹᱨ ᱠᱟᱛᱮ ᱩᱭᱦᱟᱹᱨ ᱞᱮᱫᱼᱟ ᱠᱚ, ᱢᱤᱫ ᱱᱚᱝᱠᱟᱱ ᱡᱤᱭᱟᱹᱞᱤ ᱵᱚᱱ ᱥᱤᱨᱡᱚᱱ ᱠᱚᱣᱟ, ᱡᱟᱦᱟᱸᱭᱟᱜ ᱢᱟᱹᱱ ᱛᱟᱦᱮᱱᱟ, ᱢᱟᱱᱟᱣ ᱜᱩᱱᱟᱹᱣ ᱛᱟᱦᱮᱱᱟ, ᱵᱩᱜᱤ ᱵᱟᱹᱲᱤᱡ ᱵᱤᱪᱟᱹᱨ ᱨᱮᱭᱟᱜ ᱠᱷᱚᱢᱚᱛᱟ ᱛᱟᱦᱮᱱᱟ, ᱡᱟᱦᱟᱸᱭ ᱫᱚ ᱢᱟᱹᱱᱢᱤ ᱠᱚ ᱢᱮᱛᱟ ᱠᱚ ᱠᱟᱱᱟ, ᱡᱟᱦᱟᱸᱭ ᱟᱵᱚ ᱠᱚ ᱫᱮᱵᱟ ᱥᱮᱵᱟ ᱵᱚᱱᱟ ᱟᱨ ᱟᱠᱚ ᱟᱵᱚ ᱵᱚᱱ ᱧᱮᱞ ᱠᱚᱣᱟ, ᱚᱱᱠᱟᱱ ᱢᱤᱫ ᱡᱤᱭᱟᱹᱞᱤ ᱵᱚᱱ ᱥᱤᱨᱡᱚᱱ ᱠᱚᱣᱟ᱾ ᱥᱟᱱᱟᱢ ᱵᱚᱸᱜᱟ ᱵᱩᱨᱩ ᱠᱚ ᱪᱷᱩᱴᱟᱹᱣ ᱞᱮᱱᱟ ᱥᱤᱨᱡᱚᱱ, ᱮᱴᱟᱜ ᱮᱴᱟᱜ ᱡᱤᱭᱟᱹᱞᱤ ᱠᱚ ᱥᱤᱨᱡᱚᱱᱚᱜ ᱠᱟᱱ ᱛᱟᱦᱮᱸᱫ, ᱥᱤᱢ, ᱥᱩᱠᱨᱤ, ᱢᱮᱨᱚᱢ, ᱰᱟᱹᱝᱨᱤ ᱜᱮ, ᱢᱮᱱᱠᱷᱟᱱ ᱡᱟᱦᱟᱸ ᱢᱟᱹᱱᱢᱤ ᱥᱤᱨᱡᱚᱱ ᱵᱟᱠᱚ ᱫᱟᱲᱮᱭᱟᱜ ᱠᱟᱱ ᱛᱟᱦᱮᱸᱫ᱾ ᱟᱫᱚ ᱩᱱ ᱥᱚᱢᱚᱭ ᱜᱮ ᱡᱷᱚᱛᱚ ᱠᱷᱚᱱᱟᱜ ᱡᱟᱦᱟᱸᱭ ᱢᱟᱨᱟᱝ ᱵᱚᱸᱜᱟ ᱵᱩᱨᱩ ᱥᱤᱨᱡᱚᱱᱤᱭᱟᱹ, ᱠᱷᱩᱫ ᱩᱱᱤᱜᱮ ᱟᱭᱟᱜ ᱦᱟᱥᱟ ᱨᱮᱭᱟᱜ ᱢᱟᱹᱭᱞᱟᱹ ᱛᱮ ᱡᱟᱦᱟᱸ ᱦᱟᱸᱥᱼᱦᱟᱸᱥᱞᱤ ᱪᱮᱬᱮ ᱵᱮᱱᱟᱣ ᱞᱮᱫ ᱠᱤᱱᱟ, ᱵᱮᱱᱟᱣ ᱠᱟᱛᱮ ᱟᱡᱟᱜ ᱡᱟᱦᱟᱸ ᱦᱚᱭ ᱚᱝ ᱛᱮ ᱦᱚᱭ ᱡᱤᱣᱤ ᱮᱢᱟᱜ ᱠᱤᱱ ᱛᱟᱦᱮᱸᱫ ᱮ᱾ ᱚᱱᱟ ᱦᱚᱭ ᱡᱤᱣᱤ ᱮᱢ ᱪᱟᱞ ᱠᱟᱛᱮ ᱜᱮ ᱞᱮᱞᱮᱜᱮᱡ ᱚᱜᱚᱢ ᱫᱚᱨᱭᱟ ᱡᱟᱦᱟᱸ ᱦᱤᱦᱤᱲᱤ ᱯᱤᱯᱤᱲᱤ, ᱚᱱᱟ ᱞᱮᱞᱮᱜᱮᱡ ᱚᱜᱚᱢ ᱫᱚᱨᱭᱟ ᱫᱟᱜ ᱨᱮ ᱯᱟᱭᱨᱟ ᱩᱱᱩᱢ ᱮᱱᱮᱡ ᱠᱟᱱ ᱛᱟᱦᱮᱸᱫ ᱠᱤᱱ᱾ ᱟᱨ ᱚᱸᱰᱮ ᱜᱮ ᱡᱟᱦᱟᱸ ᱰᱷᱤᱯᱤ ᱛᱟᱦᱮᱸ ᱠᱟᱱᱟ, ᱚᱸᱰᱮ ᱜᱮ ᱡᱟᱦᱟᱸ ᱫᱚ ᱥᱤᱨᱚᱢᱮ ᱠᱟᱨᱟᱢᱮ ᱜᱮᱞᱮ ᱞᱮᱱᱟ, ᱚᱱᱟ ᱥᱤᱨᱚᱢᱮ ᱠᱟᱨᱟᱢᱮ ᱜᱮᱞᱮ ᱨᱮᱜᱮ ᱪᱮᱬᱮ ᱱᱚᱝᱠᱟ ᱛᱩᱠᱟᱹ ᱵᱮᱱᱟᱣ ᱠᱟᱛᱮ ᱜᱮ ᱵᱟᱨᱭᱟ ᱪᱮᱬᱮ ᱵᱤᱞᱤ ᱠᱤᱱ ᱵᱤᱞᱤ ᱞᱮᱜᱼᱟ, ᱚᱸᱰᱮ ᱠᱷᱚᱱᱟᱜ ᱵᱟᱨᱭᱟ ᱢᱟᱹᱱᱢᱤ ᱠᱤᱱ ᱡᱟᱱᱟᱢ ᱞᱮᱱᱟ᱾ ᱟᱫᱚ ᱱᱩᱠᱤᱱ ᱢᱟᱹᱱᱢᱤ ᱫᱚ ᱫᱷᱟᱹᱨᱛᱤ ᱮᱛᱚᱦᱚᱵ ᱯᱩᱭᱞᱩ ᱢᱟᱹᱱᱢᱤ ᱠᱟᱱᱟ ᱠᱤᱱ᱾ ᱟᱨ ᱱᱩᱠᱩ ᱴᱷᱮᱱ ᱠᱷᱚᱱᱟᱜ ᱜᱮ ᱮᱭᱟᱭ ᱠᱚᱲᱟ ᱮᱭᱟᱭ ᱠᱩᱲᱤ ᱠᱚ ᱦᱮᱡ ᱞᱮᱱᱟ᱾ ᱟᱨ ᱩᱱᱠᱩ ᱮᱭᱟᱭ ᱠᱚᱲᱟ ᱮᱭᱟᱭ ᱠᱩᱲᱤ ᱠᱷᱚᱱᱟᱜ ᱜᱮ ᱟᱵᱚ ᱛᱮᱦᱮᱧ ᱵᱚᱱ ᱦᱮᱡ ᱟᱹᱜᱩ ᱟᱠᱟᱱᱟ᱾ ᱟᱨ ᱮᱴᱟᱜ ᱡᱟᱹᱛ ᱪᱷᱟᱹᱛᱤᱠ ᱠᱚ, ᱛᱩᱲᱩᱠ ᱠᱚ, ᱫᱤᱠᱩ ᱢᱤᱠᱩ ᱠᱚ, ᱱᱩᱠᱩ ᱫᱚ ᱟᱹᱰᱤ ᱛᱟᱭᱚᱢ ᱠᱚ ᱦᱮᱡ ᱟᱠᱟᱱᱟ᱾ ᱟᱠᱚ ᱚᱠᱚᱭ ᱟᱫᱚᱢ ᱠᱷᱚᱱᱟᱜ ᱥᱮ ᱥᱟᱫᱚᱢ ᱠᱷᱚᱱᱟᱜ ᱠᱚ ᱦᱮᱡ ᱟᱠᱟᱱᱟ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ ᱠᱟᱱᱟ᱾ ᱢᱮᱱᱠᱷᱟᱱ ᱡᱟᱦᱟᱸᱭ ᱱᱩᱭ ᱛᱩᱲᱩᱠ, ᱛᱮᱦᱮᱧ ᱡᱟᱦᱟᱸᱭ ᱱᱩᱭ ᱛᱩᱲᱩᱠ ᱢᱤᱫᱴᱟᱝ ᱠᱚᱸᱜ ᱠᱚ ᱪᱤᱰᱤᱨ ᱠᱟᱣᱫᱮ ᱞᱮᱠᱟ ᱵᱚᱦᱚᱜ ᱨᱮ ᱚᱱᱟ ᱯᱩᱸᱰ ᱴᱩᱯᱤ ᱦᱚᱨᱚᱜ ᱟᱠᱟᱫ ᱮ ᱯᱩᱸᱰ ᱜᱮ, ᱠᱚᱸᱜ ᱚᱠᱟ ᱞᱮᱠᱟ ᱠᱚ ᱪᱤᱰᱤᱨ ᱟᱠᱚᱣᱟ ᱯᱩᱸᱰ ᱜᱮ, ᱚᱱᱠᱟᱱ ᱴᱩᱯᱤ ᱫᱟᱹᱲᱦᱤ ᱵᱟᱹᱜᱤ ᱠᱟᱛᱮ ᱟᱵᱚ ᱥᱟᱱᱛᱟᱲ ᱫᱚᱵᱚᱱ ᱫᱟᱹᱲᱦᱤᱜᱼᱟ᱾ ᱢᱤᱫ ᱥᱚᱢᱚᱭ ᱪᱮᱛᱟ ᱟᱸᱡᱚᱢᱚᱜ ᱠᱟᱱᱟ, ᱦᱟᱸᱥᱫᱟ ᱥᱮ ᱪᱤᱞᱤ ᱠᱟᱱᱟᱭ ᱦᱟᱸᱜ, ᱥᱟᱱᱛᱟᱲ ᱜᱮ ᱠᱟᱱᱟᱭ ᱦᱟᱸᱜ, ᱚᱱᱟ ᱠᱚᱸᱜ ᱠᱚ ᱪᱤᱰᱤᱨ ᱠᱟᱣᱫᱮ ᱞᱮᱠᱟ ᱵᱚᱦᱚᱜ ᱨᱮ ᱚᱱᱠᱟ ᱯᱩᱸᱰ ᱴᱩᱯᱤ ᱦᱚᱨᱚᱜ ᱠᱟᱛᱮ ᱟᱨ ᱢᱮᱨᱚᱢ ᱵᱚᱫᱟ ᱞᱮᱠᱟ ᱫᱟᱹᱲᱭᱟᱹ ᱫᱚᱦᱚ ᱠᱟᱛᱮ, ᱛᱮᱦᱮᱧ ᱟᱢᱟᱜ ᱵᱮᱠᱛᱤᱜᱚᱛᱚ ᱵᱮᱯᱟᱨ ᱠᱟᱱᱟ, ᱟᱢ ᱥᱟᱱᱛᱟᱲ ᱫᱷᱚᱨᱢᱚ ᱵᱟᱹᱜᱤ ᱠᱟᱛᱮ ᱮᱴᱟᱜ ᱫᱷᱚᱨᱢᱚᱢ ᱦᱟᱛᱟᱣ ᱠᱟᱜ, ᱮᱴᱟᱜ ᱵᱚᱸᱜᱟ ᱵᱩᱨᱩᱢ ᱥᱮᱵᱟᱭᱮᱫ ᱠᱟᱱᱟ, ᱟᱢᱟᱜ ᱵᱮᱠᱛᱤᱜᱚᱛᱚ ᱵᱮᱯᱟᱨ ᱠᱟᱱᱟ᱾ ᱢᱮᱱᱠᱷᱟᱱ ᱱᱩᱠᱤᱱ ᱚᱯᱚᱢᱟᱱ ᱨᱮᱱᱟᱜ ᱚᱫᱷᱤᱠᱟᱨ ᱚᱠᱚᱭᱮ ᱮᱢ ᱠᱟᱜ ᱢᱮᱭᱟ? ᱡᱟᱦᱟᱸᱭ ᱛᱩᱲᱩᱠ, ᱛᱮᱦᱮᱧ ᱱᱩᱠᱤᱱ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱠᱤᱱ, ᱟᱵᱚᱨᱮᱱ ᱟᱭᱳᱼᱵᱟᱵᱟ ᱠᱟᱱᱟ ᱠᱤᱱ᱾ ᱛᱮᱦᱮᱧ ᱱᱩᱠᱤᱱ ᱚᱯᱚᱢᱟᱱ ᱢᱟᱱᱮ ᱟᱵᱚᱨᱮᱱ ᱡᱟᱱᱟᱢ ᱟᱭᱳᱼᱵᱟᱵᱟ ᱠᱤᱱ ᱚᱯᱚᱢᱟᱱᱚᱜ ᱠᱟᱱᱟ᱾ ᱛᱮᱦᱮᱧ ᱚᱱᱟ ᱚᱯᱚᱢᱟᱱ ᱨᱮᱱᱟᱜ ᱚᱫᱷᱤᱠᱟᱨ ᱚᱠᱚᱭᱮ ᱮᱢ ᱠᱟᱣᱫᱮᱭᱟ? ᱛᱮᱦᱮᱧ ᱡᱟᱦᱟᱸ ᱟᱡ ᱮ ᱪᱮᱫ ᱠᱚ ᱞᱟᱹᱭ ᱟᱠᱟᱫ, ᱥᱤᱢᱟᱹ ᱠᱤᱱ ᱞᱚᱝᱜᱷᱚᱱ ᱟᱠᱟᱫᱼᱟ, ᱪᱮᱫ ᱠᱤᱱ ᱪᱤᱠᱟᱹ ᱟᱠᱟᱫᱼᱟ, ᱱᱩᱠᱤᱱᱟᱜ ᱱᱟᱜᱟᱢ ᱠᱟᱹᱡ ᱦᱚᱸ ᱵᱟᱠᱚ ᱵᱟᱲᱟᱭᱟ ᱚᱠᱚᱭ ᱦᱚᱸ᱾ ᱱᱩᱠᱤᱱ ᱫᱚ ᱵᱚᱸᱜᱟ ᱵᱩᱨᱩ ᱥᱟᱞᱟᱜ ᱫᱩᱲᱩᱵ ᱛᱤᱸᱜᱩᱱ ᱦᱚᱲ ᱠᱤᱱ ᱛᱟᱦᱮᱸ ᱠᱟᱱᱟ᱾ ᱵᱚᱸᱜᱟ ᱵᱩᱨᱩ ᱥᱟᱞᱟᱜ ᱨᱚᱯᱚᱲ ᱠᱟᱛᱮ ᱟᱵᱚᱣᱟᱜ ᱟᱹᱨᱤᱪᱟᱹᱞᱤ ᱠᱤᱱ ᱵᱮᱱᱟᱣᱟᱫ ᱵᱚᱱ ᱛᱟᱦᱮᱸᱫ, ᱡᱟᱦᱟᱸ ᱠᱷᱟᱹᱛᱤᱨ ᱟᱵᱚ ᱥᱟᱱᱛᱟᱲᱟᱜ ᱥᱮᱨᱣᱟ ᱟᱹᱨᱤᱪᱟᱹᱞᱤ ᱱᱩᱱᱟᱹᱜ ᱱᱟᱯᱟᱭ ᱪᱚᱨᱚᱠ ᱛᱟᱵᱚᱱᱟ᱾ ᱯᱚᱨᱚᱵᱽ ᱯᱩᱱᱟᱹᱭ ᱠᱚ ᱱᱩᱱᱟᱹᱜ ᱱᱟᱯᱟᱭ ᱛᱟᱵᱚᱱᱟ᱾ ᱱᱩᱠᱤᱱ ᱫᱚ ᱵᱚᱸᱜᱟ ᱵᱩᱨᱩ ᱥᱟᱞᱟᱜ ᱧᱮᱯᱮᱞᱚᱜ ᱦᱚᱲ ᱠᱟᱱᱟ ᱠᱤᱱ, ᱵᱚᱸᱜᱟ ᱵᱩᱨᱩ ᱧᱮᱯᱮᱞᱚᱜ ᱦᱚᱲ ᱠᱟᱱᱟ ᱠᱤᱱ, ᱥᱟᱶᱛᱮ ᱵᱚᱸᱜᱟ ᱵᱩᱨᱩ ᱜᱮᱠᱚ ᱱᱩᱠᱤᱱᱟᱜ ᱡᱟᱦᱟᱸ ᱪᱷᱩᱛ ᱪᱷᱟᱹᱴᱭᱟᱹᱨ ᱠᱟᱹᱢᱤ ᱠᱚᱠᱚ ᱛᱚᱨᱟᱣ ᱞᱮᱫᱼᱟ, ᱥᱮ ᱱᱩᱠᱤᱱᱟᱜ ᱡᱟᱦᱟᱸ ᱵᱤᱦᱟᱹ ᱵᱟᱯᱞᱟ ᱠᱟᱡᱽ ᱠᱟᱹᱢᱤ ᱠᱚᱦᱚᱸ ᱵᱚᱸᱜᱟ ᱵᱩᱨᱩ ᱜᱮᱠᱚ ᱛᱚᱨᱟᱣ ᱞᱮᱫᱼᱟ᱾ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱠᱤᱱ᱾ ᱱᱩᱠᱤᱱ ᱚᱯᱚᱢᱟᱱ ᱢᱟᱱᱮ ᱵᱚᱸᱜᱟ ᱵᱩᱨᱩ ᱦᱚᱸᱠᱚ ᱚᱯᱚᱢᱟᱱᱚᱜ ᱠᱟᱱᱟ, ᱟᱵᱚᱨᱮᱱ ᱡᱟᱱᱟᱢ ᱟᱭᱳᱼᱵᱟᱵᱟ ᱠᱚ ᱚᱯᱚᱢᱟᱱᱚᱜ ᱠᱟᱱᱟ᱾ ᱚᱱᱟᱛᱮ ᱡᱟᱦᱟᱸᱭ ᱛᱩᱲᱩᱠ ᱠᱟᱱᱟᱭ, ᱟᱫᱚ ᱟᱸᱡᱚᱢᱚᱜ ᱠᱟᱱᱟ ᱪᱮᱫᱟᱜ ᱥᱟᱱᱛᱟᱲ ᱜᱮ ᱠᱟᱱᱟᱭ, ᱪᱤᱞᱤ ᱦᱟᱸᱥᱫᱟ ᱚᱲᱟᱜ ᱨᱮᱱ ᱥᱮ ᱪᱤᱞᱤ ᱠᱟᱱᱟᱭ, ᱟᱫᱚ ᱪᱮᱫ ᱦᱚᱸ ᱵᱟᱹᱧ ᱵᱟᱲᱟᱭ ᱞᱮᱫᱼᱟ, ᱪᱮᱫ ᱩᱭᱦᱟᱹᱨ ᱠᱟᱛᱮ ᱟᱡ ᱫᱚ ᱦᱟᱸᱜ ᱚᱱᱟ ᱫᱷᱚᱨᱢᱚᱢ ᱪᱟᱞᱟᱣ ᱦᱟᱛᱟᱣ ᱟᱠᱟᱫᱼᱟ, ᱟᱹᱰᱤ ᱵᱷᱟᱹᱜᱤ, ᱵᱮᱥ, ᱟᱹᱰᱤ ᱱᱟᱯᱟᱭᱮᱢ ᱠᱟᱹᱢᱤ ᱟᱠᱟᱫᱼᱟ᱾ ᱟᱫᱚ ᱱᱚᱜᱼᱚ ᱱᱚᱝᱠᱟᱱ ᱢᱟᱹᱱᱢᱤ ᱜᱮ ᱡᱟᱦᱟᱸᱭ ᱱᱤᱡᱮᱨᱟᱜ ᱡᱷᱚᱛᱚ ᱠᱤᱪᱷᱩ ᱢᱮᱱᱟᱜ ᱛᱟᱵᱚᱱᱟ ᱱᱟᱯᱟᱭ ᱪᱚᱨᱚᱠ, ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱯᱚᱨᱚᱵᱽ ᱯᱩᱱᱟᱹᱭ, ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱡᱷᱚᱛᱚᱣᱟᱜ ᱱᱤᱡᱮᱨᱟᱜ ᱛᱟᱦᱮᱱ ᱛᱩᱞᱩᱡ ᱟᱢᱮᱢ ᱪᱟᱞᱟᱣ ᱟᱠᱟᱱᱟ, ᱚᱱᱟ ᱵᱮᱠᱛᱤᱜᱚᱛᱚ ᱵᱮᱯᱟᱨ ᱠᱟᱱ ᱛᱟᱢᱟ, ᱪᱟᱞᱟᱣ ᱟᱠᱟᱱᱟᱢ, ᱴᱷᱤᱠ ᱜᱮᱢ ᱦᱟᱛᱟᱣ ᱫᱟᱲᱮᱭᱟᱜᱼᱟ᱾ ᱢᱮᱱᱠᱷᱟᱱ ᱪᱟᱞᱟᱣ ᱠᱟᱛᱮ ᱥᱟᱱᱛᱟᱲ ᱦᱩᱭ ᱠᱟᱛᱮ ᱟᱨᱚ ᱥᱟᱱᱛᱟᱲ ᱨᱮᱱ ᱡᱟᱦᱟᱸᱭ ᱵᱷᱤᱛ ᱵᱩᱱᱤᱭᱟᱹᱫ ᱡᱟᱦᱟᱸᱭ ᱠᱟᱱᱟ ᱠᱚ, ᱟᱵᱚᱨᱮᱱ ᱦᱟᱯᱲᱟᱢ, ᱩᱱᱠᱩ ᱤᱫᱤ ᱠᱟᱛᱮ ᱵᱟᱹᱲᱤᱡ ᱮᱢ ᱨᱚᱲᱟ, ᱱᱚᱣᱟ ᱚᱠᱚᱭ ᱚᱫᱷᱤᱠᱟᱨ ᱚᱱᱟ ᱫᱚ ᱮᱢ ᱠᱟᱜ ᱢᱮᱭᱟᱭ? ᱟᱫᱚ ᱟᱹᱰᱤ ᱵᱟᱝ ᱴᱷᱤᱠᱮ ᱨᱚᱲ ᱟᱠᱟᱜᱼᱟ᱾ ᱟᱨ ᱱᱚᱜᱼᱚ ᱱᱚᱝᱠᱟᱱ ᱢᱟᱹᱱᱢᱤ ᱜᱮᱥᱮ ᱡᱟᱦᱟᱸᱭ ᱱᱤᱡᱮᱨᱟᱜ ᱡᱷᱚᱛᱚ ᱛᱟᱦᱮᱱ ᱛᱩᱞᱩᱡ, ᱱᱤᱡᱮᱨᱟᱜ ᱞᱟᱭ ᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱱᱮᱱᱮᱢᱟᱪᱟᱨ, ᱛᱤᱥ ᱦᱚᱸ ᱡᱩᱫᱤ ᱥᱟᱱᱛᱟᱲᱮ ᱛᱟᱦᱮᱸ ᱠᱟᱱᱟ ᱦᱟᱸᱜ, ᱢᱟᱱᱮ ᱥᱟᱱᱛᱟᱲ ᱵᱚᱸᱜᱟ ᱵᱩᱨᱩ ᱯᱨᱚᱪᱟᱨ ᱯᱨᱚᱥᱟᱨ ᱵᱟᱭ ᱠᱟᱹᱢᱤ ᱠᱟᱜᱼᱟ, ᱥᱟᱱᱛᱟᱲ ᱟᱹᱨᱤᱪᱟᱹᱞᱤ ᱛᱤᱱᱟᱹᱜ ᱥᱚᱨᱮᱥ ᱛᱟᱵᱚᱱᱟ ᱚᱱᱟ ᱤᱫᱤ ᱠᱟᱛᱮ ᱵᱟᱭ ᱠᱟᱹᱢᱤ ᱠᱟᱜᱼᱟ᱾ ᱢᱮᱱᱠᱷᱟᱱ ᱩᱱᱤ ᱢᱟᱹᱱᱢᱤ ᱜᱮ ᱱᱤᱛᱚᱜ ᱪᱷᱟᱹᱛᱤᱠᱟᱜ ᱦᱟᱱᱟ ᱴᱩᱯᱤ ᱦᱚᱨᱚᱜ ᱟᱠᱟᱜᱼᱟ ᱦᱟᱸᱜ, ᱠᱚᱸᱜ ᱠᱚ ᱪᱤᱰᱤᱨ ᱠᱟᱣᱫᱮ ᱞᱮᱠᱟ, ᱚᱱᱟ ᱴᱩᱯᱤ ᱦᱚᱨᱚᱜ ᱠᱟᱛᱮ ᱢᱮᱨᱚᱢ ᱞᱮᱠᱟ, ᱵᱚᱫᱟ ᱞᱮᱠᱟ ᱫᱟᱹᱲᱭᱟᱹ ᱫᱚᱦᱚ ᱠᱟᱛᱮ ᱦᱟᱸᱜ ᱥᱟᱱᱛᱟᱲ ᱟᱹᱨᱤᱪᱟᱹᱞᱤ ᱱᱚᱣᱟ, ᱥᱮ ᱥᱟᱱᱛᱟᱲ ᱢᱟᱹᱱᱢᱤ ᱥᱟᱱᱛᱟᱲ ᱥᱟᱶᱛᱟ ᱵᱟᱹᱜᱤ ᱠᱟᱛᱮ ᱠᱚ ᱫᱟᱹᱲ ᱢᱟ, ᱮᱴᱟᱜ ᱥᱮᱫ ᱠᱚ ᱪᱟᱞᱟᱜ ᱢᱟ, ᱚᱱᱠᱟᱱᱟᱜ ᱫᱚ ᱨᱚᱲᱮᱫᱼᱟᱭ᱾ ᱱᱚᱣᱟ ᱠᱚᱫᱚ ᱴᱷᱤᱠ ᱵᱟᱝ ᱠᱟᱱᱟ, ᱦᱮᱸ ᱥᱮ? ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ, ᱫᱮᱞᱟ ᱵᱚᱱ ᱮᱵᱷᱮᱱᱚᱜᱼᱟ, ᱫᱮᱞᱟ ᱵᱚᱱ ᱪᱮᱸᱜᱷᱟᱜᱼᱟ᱾ ᱟᱵᱚᱨᱮᱱ ᱡᱟᱦᱟᱸᱭ ᱦᱟᱯᱲᱟᱢ ᱠᱚ ᱠᱟᱱᱟ ᱠᱚ, ᱯᱤᱞᱪᱩ ᱵᱟᱵᱟ ᱯᱤᱞᱪᱩ ᱟᱭᱳ, ᱥᱮ ᱟᱵᱚᱨᱮᱱ ᱡᱟᱦᱟᱸᱭ ᱥᱟᱱᱛᱟᱲ ᱵᱤᱨ ᱠᱚᱠᱚ ᱚᱯᱚᱢᱟᱱᱮᱫ ᱠᱚᱣᱟ, ᱡᱟᱦᱟᱸ ᱟᱵᱚ ᱠᱷᱟᱹᱛᱤᱨ ᱡᱤᱣᱤ ᱠᱚ ᱟᱞᱟᱭ ᱟᱠᱟᱫᱼᱟ, ᱡᱟᱦᱟᱸ ᱠᱷᱟᱹᱛᱤᱨ ᱟᱵᱚ ᱛᱮᱦᱮᱧ ᱫᱷᱟᱹᱨᱛᱤ ᱨᱮ ᱢᱮᱱᱟᱜ ᱵᱚᱱᱟ, ᱨᱩᱯ ᱢᱩᱴᱷᱟᱹᱱ ᱟᱛᱮ ᱢᱮᱱᱟᱜ ᱵᱚᱱᱟ, ᱫᱷᱟᱹᱨᱛᱤ ᱨᱮᱱᱟᱜ ᱢᱟᱨᱥᱟᱞ ᱟᱞᱚ ᱵᱚᱱ ᱧᱮᱞ ᱟᱠᱟᱫᱼᱟ, ᱱᱩᱠᱩ ᱤᱫᱤ ᱠᱟᱛᱮ ᱠᱚ ᱚᱯᱚᱢᱟᱱ ᱠᱚᱣᱟ, ᱪᱩᱯ ᱟᱞᱚ ᱵᱚᱱ ᱛᱟᱦᱮᱱ ᱢᱟ, ᱛᱷᱤᱨ ᱟᱞᱚ ᱵᱚᱱ ᱛᱟᱦᱮᱱ ᱢᱟ᱾ ᱛᱮᱦᱮᱧ ᱱᱚᱜᱼᱚ ᱱᱚᱝᱠᱟᱱ ᱢᱟᱹᱱᱢᱤ ᱜᱮᱥᱮ ᱛᱮᱦᱮᱧ ᱪᱮᱫ ᱮ ᱠᱟᱹᱢᱤᱭᱟ, ᱟᱭᱟᱜ ᱦᱩᱸᱥ ᱵᱟᱹᱱᱩᱜ ᱛᱟᱭᱟ, ᱴᱷᱤᱠᱟᱹᱲ ᱵᱟᱹᱱᱩᱜ ᱛᱟᱭᱟ᱾ ᱵᱟᱝ ᱫᱚ ᱰᱟᱹᱝᱨᱤ ᱡᱤᱞ ᱡᱚᱢ ᱜᱮ ᱚᱵᱷᱟᱵᱽ ᱞᱮᱱᱟᱭ ᱥᱮ ᱪᱮᱫ, ᱦᱮᱸ ᱪᱚ, ᱚᱱᱟ ᱠᱷᱟᱹᱛᱤᱨ ᱮ ᱫᱟᱹᱲ ᱠᱮᱜᱼᱟ ᱦᱟᱱᱛᱮ᱾ ᱟᱵᱚ ᱥᱟᱶᱛᱟ ᱨᱮ ᱛᱟᱦᱮᱸ ᱠᱟᱛᱮ ᱰᱟᱹᱝᱨᱤ ᱡᱤᱞ ᱡᱚᱢ ᱢᱟ ᱜᱟᱱᱚᱜ ᱜᱮᱭᱟ, ᱛᱟᱦᱮᱸ ᱠᱚᱜ ᱟᱢ᱾ ᱥᱮ ᱵᱚᱭᱦᱟ ᱵᱚᱭᱦᱟ ᱵᱟᱯᱞᱟ ᱵᱟᱭ ᱧᱟᱢ ᱞᱮᱱᱟ, ᱚᱱᱟ ᱠᱷᱟᱹᱛᱤᱨ ᱪᱟᱞᱟᱣ ᱮᱱᱟ ᱚᱱᱟ ᱫᱷᱚᱨᱢᱚ ᱦᱟᱛᱟᱣ᱾ ᱚᱸᱰᱮ ᱢᱟ ᱦᱟᱸᱜ ᱟᱠᱚᱣᱟᱜ ᱥᱟᱶᱛᱟ ᱨᱮᱱᱟᱜ ᱪᱤᱞᱤ ᱦᱟᱸᱜ, ᱦᱟᱛᱚᱢ ᱦᱚᱯᱚᱱ ᱮᱨᱟ ᱚᱱᱠᱟ ᱠᱚ ᱵᱟᱯᱞᱟᱜᱼᱟ᱾ ᱢᱮᱱᱠᱷᱟᱱ ᱟᱵᱚ ᱥᱟᱶᱛᱟ ᱨᱮ ᱱᱩᱱᱟᱹᱜ ᱥᱚᱨᱮᱥ ᱛᱟᱵᱚᱱᱟ, ᱟᱵᱚ ᱫᱚ ᱚᱱᱠᱟ ᱫᱚ ᱵᱟᱹᱱᱩᱜ ᱛᱟᱵᱚᱱᱟ᱾ ᱵᱚᱸᱜᱟ ᱵᱩᱨᱩ ᱟᱹᱰᱤ ᱪᱮᱦᱨᱟ, ᱟᱹᱰᱤ ᱪᱚᱨᱚᱠ ᱥᱮᱨᱟ ᱠᱚ ᱥᱟᱡᱟᱣ ᱦᱚᱴᱚ ᱠᱟᱜ ᱵᱚᱱᱟ᱾ ᱟᱨ ᱚᱱᱮ ᱡᱮ ᱠᱚ ᱧᱟᱢ ᱞᱮᱜᱼᱟ, ᱟᱵᱚᱨᱮᱱ ᱱᱩᱠᱤᱱ ᱯᱤᱞᱪᱩ ᱵᱟᱵᱟ ᱯᱤᱞᱪᱩ ᱟᱭᱳ ᱠᱤᱱ ᱧᱟᱢ ᱟᱠᱟᱫ ᱚᱱᱟ ᱠᱚᱫᱚ᱾ ᱛᱮᱦᱮᱧ ᱡᱟᱦᱟᱸ ᱦᱟᱺᱰᱤ ᱵᱮᱵᱷᱟᱨ ᱞᱮᱠᱟ ᱦᱟᱺᱰᱤ ᱠᱤᱱ ᱧᱩ ᱞᱮᱜᱼᱟ, ᱟᱹᱛᱷᱟᱹᱲᱤ ᱦᱟᱺᱰᱤ ᱯᱟᱹᱣᱨᱟᱹ ᱧᱩ ᱦᱚᱲ ᱜᱮ ᱵᱟᱝ ᱠᱟᱱᱟ ᱠᱤᱱ ᱱᱩᱠᱤᱱ ᱫᱚ᱾ ᱛᱮᱦᱮᱧ ᱱᱚᱣᱟ ᱱᱟᱜᱟᱢ ᱦᱚᱸ ᱵᱟᱠᱚ ᱵᱟᱲᱟᱭᱟ ᱚᱠᱚᱭ ᱦᱚᱸ᱾ ᱱᱩᱠᱤᱱ ᱛᱤᱥ ᱦᱚᱸ ᱧᱩ ᱵᱩᱞ ᱠᱟᱛᱮ ᱫᱟᱬᱟ ᱵᱟᱹᱠᱤᱱ ᱫᱟᱬᱟ ᱵᱟᱲᱟ ᱟᱠᱟᱫ ᱦᱚᱯᱚᱱ ᱥᱟᱢᱟᱝ ᱨᱮ᱾ ᱱᱩᱠᱤᱱ ᱡᱟᱦᱟᱸ ᱫᱷᱚᱨᱚᱢ ᱨᱮᱭᱟᱜ ᱦᱟᱺᱰᱤ ᱠᱤᱱ ᱵᱮᱵᱷᱟᱨ ᱞᱮᱜᱼᱟ, ᱛᱤᱱ ᱥᱚᱢᱚᱭ ᱠᱤᱱ ᱵᱮᱵᱷᱟᱨ ᱞᱮᱜᱼᱟ? ᱥᱤᱧ ᱥᱟᱨᱟᱫᱤᱱ ᱠᱤᱱ ᱠᱟᱹᱢᱤ ᱠᱮᱭᱟ᱾ ᱡᱟᱦᱟᱸ ᱦᱟᱺᱰᱤ ᱚᱠᱟ ᱞᱮᱠᱟ ᱵᱷᱟᱵᱽᱛᱮ ᱚᱱᱟ ᱦᱟᱺᱰᱤ ᱵᱮᱱᱟᱣ ᱠᱚᱜᱼᱟ? ᱛᱳᱯᱳ ᱩᱢ ᱱᱟᱲᱠᱟ ᱯᱷᱟᱨᱪᱟ ᱠᱟᱛᱮ ᱚᱠᱚᱭ ᱥᱟᱞᱟᱜ ᱨᱚᱯᱚᱲ ᱵᱟᱝ ᱜᱟᱱᱚᱜᱼᱟ᱾ ᱵᱚᱸᱜᱟ ᱡᱟᱦᱟᱸ ᱯᱟᱹᱴᱭᱟᱹ ᱠᱟᱱᱟ, ᱫᱷᱚᱨᱚᱢ ᱯᱟᱹᱴᱭᱟᱹ ᱨᱮ, ᱚᱱᱟᱨᱮ ᱛᱟᱥᱮᱜᱼᱟ, ᱡᱟᱦᱟᱸ ᱤᱥᱤᱱ ᱵᱟᱥᱟᱝ ᱠᱟᱛᱮ, ᱚᱱᱟ ᱦᱟᱺᱰᱤ ᱨᱟᱱ ᱞᱮᱠᱟ ᱠᱤᱱ ᱵᱮᱵᱷᱟᱨ ᱞᱮᱜᱼᱟ᱾ ᱡᱟᱹᱯᱤᱫ ᱞᱟᱦᱟ, ᱡᱟᱹᱯᱤᱫ ᱞᱟᱦᱟ ᱛᱮᱦᱮᱧ ᱠᱚᱯ ᱥᱤᱨᱟᱯ ᱚᱠᱟ ᱞᱮᱠᱟ ᱵᱚᱱ ᱧᱩᱭᱮᱜᱼᱟ? ᱵᱳᱛᱳᱞ ᱵᱳᱛᱳᱞ ᱵᱚᱱ ᱥᱚᱞᱚᱝᱚᱜ ᱠᱟᱱᱟ ᱠᱤ? ᱠᱚᱯ ᱥᱤᱨᱟᱯ ᱡᱟᱦᱟᱸ ᱵᱚᱱ ᱧᱩᱭᱮᱜᱼᱟ, ᱡᱟᱹᱯᱤᱫ ᱞᱟᱦᱟᱨᱮ ᱵᱟᱨ ᱥᱤᱯᱤ ᱧᱩ ᱠᱟᱛᱮ ᱵᱚᱱ ᱡᱟᱹᱯᱤᱫ ᱮᱫᱟ᱾ ᱚᱱᱠᱟᱜᱮ ᱱᱩᱠᱤᱱ ᱦᱚᱸ ᱠᱟᱹᱢᱤ ᱞᱟᱸᱜᱟ ᱦᱚᱲᱢᱚ ᱟᱹᱭᱩᱵ ᱵᱮᱲᱟ ᱯᱤᱞᱪᱩ ᱵᱟ ᱵᱟᱨ ᱯᱷᱩᱲᱩᱜ ᱮ ᱧᱩ ᱠᱮᱭᱟ, ᱥᱮ ᱯᱤᱞᱪᱩ ᱟᱭᱳ ᱢᱤᱫ ᱯᱷᱩᱲᱩᱜ ᱮ ᱧᱩ ᱠᱮᱭᱟ᱾ ᱥᱮᱛᱟᱜ ᱵᱮᱲᱟ ᱠᱷᱟᱱ ᱜᱮ ᱥᱚᱛᱮ, ᱥᱮᱛᱟᱜ ᱵᱮᱲᱟ ᱫᱚ ᱵᱟᱹᱠᱤᱱ ᱧᱩ ᱠᱮᱭᱟ ᱥᱤᱧ ᱥᱟᱨᱟ ᱫᱤᱱ ᱫᱚ᱾ ᱠᱟᱡᱽ ᱠᱟᱹᱢᱤ ᱠᱤᱱ ᱧᱮᱞ ᱠᱮᱭᱟ, ᱥᱤᱧ ᱥᱟᱨᱟ ᱫᱤᱱ ᱜᱩᱰ ᱜᱩᱰ ᱠᱤᱱ ᱠᱟᱹᱢᱤ ᱠᱮᱭᱟ᱾ ᱚᱱᱮ ᱡᱮ ᱨᱟᱱ ᱞᱮᱠᱟ ᱵᱟᱨ ᱥᱤᱯᱤ ᱯᱤᱞᱪᱩ ᱵᱟᱵᱟᱭ ᱧᱩ ᱠᱮᱭᱟ ᱥᱮ ᱯᱤᱞᱪᱩ ᱟᱭᱳᱭ ᱧᱩ ᱠᱮᱭᱟ, ᱚᱱᱟ ᱛᱮᱜᱮ ᱰᱟᱸᱰᱟ ᱦᱟᱹᱥᱩ, ᱜᱚᱱᱴᱷᱮ ᱦᱟᱹᱥᱩ, ᱠᱟᱹᱢᱤ ᱞᱟᱸᱜᱟ ᱡᱷᱚᱛᱚᱣᱟᱜ ᱪᱟᱵᱟ ᱠᱚᱜᱼᱟ᱾ ᱮᱵᱚᱝ ᱡᱟᱹᱯᱤᱫ ᱦᱚᱸ ᱢᱤᱫ ᱡᱟᱹᱯᱤᱫ ᱛᱮᱠᱤᱱ ᱟᱸᱜᱟ ᱠᱮᱭᱟ, ᱵᱷᱳᱨ ᱛᱮᱜᱮ ᱠᱤᱱ ᱵᱮᱨᱮᱫ ᱠᱚᱜᱼᱟ᱾ ᱱᱚᱝᱠᱟ ᱠᱤᱱ ᱠᱟᱹᱢᱤ ᱞᱮᱜᱼᱟ᱾ ᱟᱨ ᱱᱚᱝᱠᱟ ᱠᱟᱹᱢᱤ ᱠᱟᱛᱮ ᱜᱮ ᱮᱭᱟᱭ ᱠᱚᱲᱟ ᱮᱭᱟᱭ ᱠᱩᱲᱤ ᱠᱤᱱ ᱟᱹᱥᱩᱞ ᱦᱟᱨᱟ ᱞᱮᱫ ᱠᱚᱣᱟ᱾ ᱟᱨ ᱩᱱᱠᱤᱱ ᱦᱟᱨᱟ ᱠᱟᱛᱮ ᱜᱮ ᱛᱮᱦᱮᱧ ᱩᱱᱠᱩ ᱟᱵᱚ ᱠᱚ ᱦᱟᱨᱟ ᱵᱩᱨᱩ ᱟᱠᱟᱫ ᱛᱮ ᱟᱵᱚ ᱱᱩᱱᱟᱹᱜ ᱵᱚᱱ ᱦᱮᱡ ᱥᱟᱸᱜᱮ ᱟᱠᱟᱱᱟ᱾ ᱟᱨ ᱛᱮᱦᱮᱧ ᱱᱩᱠᱤᱱᱟᱜ ᱱᱟᱜᱟᱢ, ᱡᱟᱦᱟᱸ ᱥᱚᱴᱷᱤᱠ ᱱᱟᱜᱟᱢ ᱵᱟᱠᱚ ᱵᱟᱲᱟᱭᱟ᱾ ᱟᱨ ᱛᱮᱦᱮᱧ ᱡᱟᱦᱟᱸᱭ ᱩᱱᱤ ᱪᱤᱞᱤ, ᱟᱢ ᱵᱮᱠᱛᱤᱜᱚᱛᱚ ᱵᱮᱯᱟᱨ ᱠᱟᱱ ᱛᱟᱢᱟ, ᱢᱮᱱᱠᱷᱟᱱ ᱱᱩᱠᱤᱱ ᱤᱫᱤ ᱠᱟᱛᱮ ᱡᱟᱦᱟᱸ ᱵᱟᱹᱲᱤᱡ ᱨᱚᱲ ᱟᱠᱟᱫ, ᱚᱱᱟ ᱫᱚ ᱴᱷᱤᱠ ᱵᱟᱭ ᱨᱚᱲ ᱟᱠᱟᱫᱼᱟ᱾ ᱟᱫᱚ ᱦᱚᱸᱜᱼᱚᱭ ᱱᱟᱭᱠᱮ ᱵᱟᱵᱟ, ᱦᱚᱸᱜᱼᱚᱭ ᱠᱟᱹᱴᱤᱡ ᱡᱟᱦᱟᱸ ᱞᱮᱠᱟ ᱵᱟᱲᱟᱭ ᱥᱟᱱᱟ ᱟᱹᱱᱤᱡ ᱠᱟᱱ ᱛᱟᱦᱮᱸᱫ, ᱟᱢ ᱢᱟᱢ ᱞᱟᱹᱭ ᱠᱮᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱦᱟᱸᱥ ᱦᱟᱸᱥᱞᱤ ᱵᱮᱞᱮ ᱠᱷᱚᱱᱟᱜ ᱠᱤᱱ ᱦᱩᱭ ᱟᱠᱟᱱᱟ ᱠᱤᱱ᱾ ᱟᱨ ᱩᱱᱤ ᱡᱟᱦᱟᱸ ᱛᱩᱲᱩᱠ ᱥᱮ ᱥᱟᱱᱛᱟᱲ ᱠᱟᱱᱟᱭ, ᱪᱤᱞᱤᱢ ᱞᱟᱹᱭ ᱠᱮᱫᱮᱭᱟ, ᱩᱱᱤ ᱢᱟᱭ ᱞᱟᱹᱭ ᱫᱟ ᱡᱮ ᱟᱫᱚᱢ ᱠᱷᱚᱱᱟᱜ ᱠᱤᱱ ᱡᱟᱱᱟᱢ ᱟᱠᱟᱱᱟ ᱠᱤᱱ᱾ ᱟᱫᱚ ᱱᱚᱣᱟ ᱫᱚ ᱚᱠᱟᱴᱟᱜ ᱥᱟᱹᱨᱤᱭᱟᱜ ᱠᱟᱱᱟ? ᱟᱡ ᱡᱟᱦᱟᱸᱭ ᱞᱟᱹᱭᱮᱜᱼᱟ, ᱟᱡ ᱫᱚ ᱥᱟᱶᱛᱟ ᱨᱮᱱᱟᱜ ᱡᱩᱫᱤ ᱩᱱᱟᱹᱜ ᱜᱮ ᱱᱟᱜᱟᱢᱮ ᱵᱟᱲᱟᱭ ᱠᱮᱭᱟ, ᱛᱮᱦᱮᱧ ᱥᱟᱶᱛᱟ ᱵᱟᱹᱜᱤ ᱠᱟᱛᱮ ᱫᱚ ᱵᱟᱭ ᱫᱟᱹᱲ ᱠᱮᱭᱟ᱾ ᱦᱚᱭᱛᱳ ᱟᱠᱚ ᱛᱩᱲᱩᱠ ᱯᱷᱩᱲᱩᱠ ᱚᱠᱟ ᱠᱷᱚᱱᱟᱜ ᱠᱚ ᱦᱮᱡ ᱟᱠᱟᱱᱟ, ᱟᱫᱚᱢ ᱠᱷᱚᱱᱟᱜ ᱥᱟᱫᱚᱢ ᱠᱷᱚᱱᱟᱜ, ᱩᱱᱤ ᱚᱱᱟᱴᱟᱜ ᱛᱮ ᱱᱩᱠᱤᱱ ᱛᱩᱞᱟᱹ ᱡᱚᱠᱷᱟᱭᱮᱫ ᱠᱤᱱᱟ᱾ ᱛᱮᱦᱮᱧ ᱟᱠᱚᱣᱟᱜ ᱥᱟᱶᱛᱟ ᱥᱟᱞᱟᱜ ᱟᱵᱚᱣᱟᱜ ᱫᱚ ᱮᱠᱫᱚᱢ ᱠᱟᱹᱡ ᱦᱚᱸ ᱵᱟᱝ ᱛᱩᱞᱟᱹ ᱡᱚᱠᱷᱟᱜᱼᱟ᱾ ᱦᱮᱸ ᱥᱮ? ᱛᱮᱦᱮᱧ ᱟᱡ ᱫᱚ ᱪᱮᱫ ᱦᱚᱸ ᱵᱟᱭ ᱵᱟᱲᱟᱭᱟ ᱱᱚᱣᱟ ᱤᱫᱤ ᱠᱟᱛᱮ ᱫᱚ᱾ ᱟᱡ ᱫᱚ ᱵᱷᱩᱞ ᱜᱮ ᱨᱚᱲᱮᱫᱼᱟᱭ ᱚᱱᱟ ᱫᱚ᱾ ᱦᱮᱸ, ᱟᱫᱚᱢ ᱦᱟᱣᱟ ᱪᱮᱫ ᱠᱚᱭ ᱞᱟᱹᱭᱮᱫᱼᱟᱭ, ᱱᱚᱣᱟ ᱫᱚ ᱪᱮᱫ ᱦᱚᱸ ᱵᱟᱭ ᱵᱟᱲᱟᱭᱟ᱾ ᱦᱮᱸ, ᱱᱚᱣᱟ ᱤᱫᱤ ᱠᱟᱛᱮ ᱡᱩᱫᱤ ᱯᱩᱨᱟᱹ ᱰᱤᱴᱮᱞᱥ ᱟᱵᱚ ᱵᱟᱲᱟᱭ ᱥᱟᱱᱟ ᱵᱚᱱᱟ, ᱛᱮᱦᱮᱧ ᱟᱹᱞᱤᱧᱟᱜ ᱢᱤᱫᱴᱟᱝ ᱵᱤᱱᱛᱤ ᱞᱤᱧ ᱠᱚᱨᱟᱣ ᱜᱮᱭᱟ, ᱜᱷᱟᱨᱚᱸᱡᱽ ᱥᱩᱥᱟᱹᱨ ᱯᱨᱳᱜᱨᱟᱢ᱾ ᱜᱷᱟᱨᱚᱸᱡᱽ ᱨᱮ ᱥᱮᱫᱟᱭ ᱯᱤᱞᱪᱩ ᱵᱟᱵᱟ ᱯᱤᱞᱪᱩ ᱟᱭᱳ ᱪᱤᱠᱟᱹᱛᱮ ᱱᱟᱭ ᱱᱟᱯᱟᱭ ᱨᱮᱠᱚ ᱛᱟᱦᱮᱸ ᱞᱮᱱᱟ, ᱪᱤᱠᱟᱹᱛᱮ ᱵᱚᱸᱜᱟ ᱵᱩᱨᱩ ᱠᱚ ᱧᱟᱢ ᱞᱮᱫ ᱠᱚᱣᱟ, ᱪᱤᱠᱟᱹᱛᱮ ᱵᱚᱸᱜᱟ ᱡᱟᱦᱮᱨ ᱜᱟᱲ ᱞᱮᱠᱟᱱ ᱥᱚᱱᱮᱨ ᱜᱷᱟᱨᱚᱸᱡᱽ ᱵᱮᱱᱟᱣ ᱠᱟᱛᱮ ᱥᱩᱠ ᱥᱟᱱᱛᱤ ᱨᱮᱠᱚ ᱛᱟᱦᱮᱸ ᱠᱟᱱᱟ᱾ ᱢᱤᱫ ᱚᱱᱠᱟᱱ ᱵᱚᱸᱜᱟ ᱵᱩᱨᱩ ᱥᱟᱞᱟᱜ ᱨᱚᱯᱚᱲ ᱠᱟᱛᱮ ᱞᱤᱧ ᱧᱟᱢ ᱟᱠᱟᱫᱼᱟ, ᱡᱟᱦᱟᱸ ᱫᱚ ᱜᱷᱟᱨᱚᱸᱡᱽ ᱥᱩᱥᱟᱹᱨ᱾ ᱟᱨ ᱜᱷᱟᱨᱚᱸᱡᱽ ᱫᱚ ᱢᱤᱫᱴᱟᱝ ᱜᱷᱟᱨᱚᱸᱡᱽ ᱫᱚ ᱵᱟᱝᱟ, ᱯᱩᱨᱟᱹ ᱥᱟᱶᱛᱟ ᱦᱚᱸ ᱢᱤᱫᱴᱟᱝ ᱜᱷᱟᱨᱚᱸᱡᱽ ᱠᱟᱱ ᱛᱟᱵᱚᱱᱟ᱾ ᱡᱷᱚᱛᱚ ᱢᱤᱫ ᱚᱲᱟᱜ ᱦᱚᱲ ᱠᱟᱱᱟ ᱵᱚᱱ, ᱪᱤᱠᱟᱹᱛᱮ ᱚᱱᱟ ᱵᱚᱱ ᱥᱩᱥᱟᱹᱨ ᱛᱟᱵᱚᱱᱟ, ᱦᱮᱸ ᱥᱮ? ᱡᱮ ᱢᱤᱫ ᱚᱲᱟᱜ ᱦᱚᱲ ᱞᱮᱠᱟ ᱵᱚ ᱛᱟᱦᱮᱱᱟ᱾ ᱛᱚ ᱚᱱᱟ ᱤᱫᱤ ᱠᱟᱛᱮ ᱢᱤᱫᱴᱟᱝ ᱯᱨᱳᱜᱨᱟᱢ ᱞᱤᱧ ᱠᱚᱨᱟᱣ ᱜᱮᱭᱟ, ᱦᱮᱸ ᱥᱮ, ᱵᱤᱱᱛᱤ ᱦᱚᱸᱞᱤᱧ ᱠᱚᱨᱟᱣ ᱜᱮᱭᱟ᱾ ᱛᱚ ᱟᱹᱰᱤ ᱢᱟᱨᱟᱝ ᱠᱟᱛᱷᱟ ᱠᱟᱱᱟ, ᱦᱚᱯᱚᱱ ᱦᱚᱯᱚᱱ ᱡᱤᱱᱤᱥ ᱫᱚ ᱵᱟᱝ ᱠᱟᱱᱟ᱾ ᱟᱫᱚ ᱚᱱᱟ ᱯᱨᱳᱜᱨᱟᱢ ᱢᱤᱫᱴᱟᱝ ᱵᱚᱱ ᱛᱩᱞᱟᱹᱣ ᱢᱟᱵᱚᱱ ᱥᱮᱵᱚᱱ ᱠᱚᱨᱟᱣ ᱢᱟᱵᱚᱱ ᱥᱮᱵᱚᱱ ᱧᱮᱞ ᱢᱟᱵᱚᱱ, ᱮᱸᱰᱮᱠᱷᱟᱱ ᱡᱷᱚᱛᱚᱣᱟᱜ ᱮᱠᱫᱚᱢ ᱵᱚᱱ ᱠᱞᱤᱭᱟᱨ ᱩᱛᱟᱹᱨᱚᱜᱼᱟ᱾ ᱟᱪᱪᱷᱟ, ᱚᱸᱰᱮ ᱟᱨ ᱢᱤᱫᱴᱟᱝ ᱢᱮᱱᱟᱜᱼᱟ, ᱫᱷᱚᱨᱚᱢ ᱨᱮᱱᱟᱜ ᱦᱟᱺᱰᱤ ᱠᱚ ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱧᱩ ᱠᱮᱭᱟ ᱠᱤᱱ, ᱫᱷᱚᱨᱚᱢ ᱨᱮᱱᱟᱜ ᱦᱟᱺᱰᱤ ᱧᱩ ᱠᱮᱭᱟ ᱠᱤᱱ, ᱡᱟᱦᱟᱸ ᱞᱮᱠᱟᱢ ᱞᱟᱹᱭ ᱠᱮᱫᱟ, ᱢᱮᱱᱠᱷᱟᱱ ᱩᱱᱤ ᱡᱟᱦᱟᱸ ᱛᱩᱲᱩᱠ, ᱩᱱᱤ ᱢᱟᱭ ᱞᱟᱹᱭ ᱠᱮᱫᱟ ᱡᱮ ᱯᱟᱹᱣᱨᱟᱹ ᱠᱤᱱ ᱧᱩ ᱠᱮᱭᱟ, ᱛᱟᱹᱲᱤ ᱠᱤᱱ ᱧᱩ ᱠᱮᱭᱟ, ᱚᱱᱠᱟᱱᱟᱜ ᱠᱟᱛᱷᱟ ᱦᱚᱸᱭ ᱞᱟᱹᱭ ᱠᱮᱫᱟᱭ᱾ ᱟᱫᱚ ᱯᱟᱹᱣᱨᱟᱹ ᱠᱚ, ᱛᱟᱹᱲᱤ ᱠᱚ ᱥᱮ ᱦᱟᱺᱰᱤ, ᱚᱠᱟᱴᱟᱜ ᱠᱤᱱ ᱧᱩ ᱠᱮᱭᱟ ᱠᱤᱱ? ᱱᱚᱣᱟᱴᱟᱜ ᱥᱚᱴᱷᱤᱠ ᱥᱟᱺᱦᱤᱡ, ᱢᱟᱱᱮ ᱩᱱᱤ ᱡᱟᱦᱟᱸᱭ ᱞᱟᱹᱭᱫᱟ ᱚᱱᱟ ᱥᱚᱴᱷᱤᱠᱚᱜᱼᱟ ᱥᱮ ᱵᱟᱝ ᱥᱚᱴᱷᱤᱠᱚᱜᱼᱟ? ᱮᱠᱫᱚᱢ ᱚᱱᱟ ᱠᱚᱫᱚ ᱥᱚᱴᱷᱤᱠ ᱜᱮ ᱵᱟᱝ ᱠᱟᱱᱟ᱾ ᱫᱚ ᱟᱵᱩᱞ ᱛᱷᱟᱵᱩᱞ ᱵᱚᱠᱟᱜ ᱠᱟᱱᱟᱭ, ᱦᱮᱸ ᱥᱮ? ᱩᱱᱤ ᱫᱚ ᱪᱮᱫ ᱦᱚᱸ ᱵᱟᱭ ᱵᱟᱲᱟᱭᱟ᱾ ᱥᱟᱶᱛᱟ ᱨᱮᱱᱟᱜ ᱮ ᱵᱟᱲᱟᱭ ᱞᱮᱠᱷᱟᱱ ᱥᱮ ᱥᱟᱶᱛᱟ ᱵᱟᱹᱜᱤ ᱠᱟᱛᱮ ᱵᱟᱭ ᱪᱟᱞᱟᱣ ᱠᱚᱜᱼᱟ᱾ ᱡᱟᱦᱟᱸᱭ ᱥᱟᱶᱛᱟ ᱨᱮᱱᱟᱜ ᱮᱠᱫᱚᱢ ᱢᱩᱨᱠᱷᱩ ᱠᱟᱱᱟᱭ, ᱪᱮᱫ ᱦᱚᱸ ᱵᱟᱠᱚ ᱵᱟᱲᱟᱭᱟ, ᱩᱱᱠᱩ ᱜᱮ ᱥᱟᱶᱛᱟ ᱵᱟᱹᱜᱤ ᱠᱟᱛᱮ ᱠᱚ ᱪᱟᱞᱟᱜ ᱠᱟᱱᱟ, ᱮᱴᱟᱜ ᱦᱟᱱᱟ ᱱᱟᱣᱟ ᱠᱚ ᱦᱟᱛᱟᱣᱮᱫᱼᱟ᱾ ᱦᱮᱸ, ᱟᱨ ᱩᱱᱤ ᱯᱤᱞᱪᱩ ᱵᱟᱵᱟ ᱯᱤᱞᱪᱩ ᱟᱭᱳ ᱫᱚ ᱚᱱᱮᱧ ᱞᱟᱹᱭᱮᱫᱼᱟ, ᱟᱹᱛᱷᱟᱹᱲᱤ ᱫᱚ ᱵᱟᱹᱠᱤᱱ ᱧᱩ ᱠᱮᱭᱟ, ᱮᱠᱫᱚᱢ ᱵᱩᱞ ᱛᱚᱦᱮᱞ ᱫᱷᱟᱹᱨᱤᱡ ᱫᱚ ᱵᱟᱹᱠᱤᱱ ᱧᱩ ᱠᱮᱭᱟ᱾ ᱨᱟᱱ ᱞᱮᱠᱟ ᱜᱮᱠᱤᱱ ᱵᱮᱵᱚᱦᱟᱨ ᱠᱮᱭᱟ᱾ ᱚᱱᱟ ᱠᱷᱟᱹᱛᱤᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱟᱡ ᱞᱟᱠᱪᱟᱨ ᱥᱮᱨᱮᱧ ᱯᱩᱛᱷᱤ ᱠᱚᱨᱮ ᱦᱚᱸ ᱞᱟᱹᱭ ᱟᱠᱟᱫᱼᱟ, ᱨᱟᱱ ᱞᱮᱠᱟ ᱜᱮ ᱵᱮᱵᱚᱦᱟᱨ ᱜᱟᱱᱚᱜᱼᱟ, ᱨᱟᱱ ᱠᱷᱚᱱᱟᱜ ᱵᱤᱥ ᱞᱮᱠᱷᱟᱱ ᱵᱤᱥ ᱞᱮᱠᱟᱭ ᱠᱟᱹᱢᱤᱭᱟ, ᱦᱮᱸ ᱥᱮ? ᱟᱨ ᱩᱱᱠᱤᱱ ᱫᱚ ᱚᱱᱠᱟ ᱫᱚ ᱪᱮᱫ ᱜᱟᱸᱡᱟ, ᱯᱟᱹᱣᱨᱟᱹ ᱴᱟᱹᱣᱨᱟᱹ ᱥᱮ ᱛᱟᱹᱲᱤ ᱢᱟᱹᱲᱤ, ᱮᱠᱫᱚᱢ ᱚᱱᱟ ᱠᱚᱫᱚ ᱵᱟᱝᱟ᱾ ᱚᱱᱟ ᱠᱚᱫᱚ ᱵᱷᱩᱞ ᱢᱮᱥᱮᱡᱽ᱾ ᱟᱹᱣᱦᱟᱹᱛ ᱟᱵᱚ ᱱᱩᱠᱤᱱ ᱵᱚᱱ ᱦᱤᱨᱠᱟᱹ ᱟᱹᱠᱤᱱ ᱢᱟ, ᱥᱮ ᱱᱩᱠᱤᱱ ᱛᱟᱞᱟᱨᱮ ᱵᱟᱹᱲᱤᱡ ᱵᱚᱱ ᱟᱹᱜᱩᱭ ᱢᱟ᱾ ᱟᱨ ᱱᱩᱠᱤᱱ ᱡᱩᱫᱤ ᱵᱚᱱ ᱦᱤᱨᱠᱟᱹ ᱟᱹᱠᱤᱱᱟ ᱥᱮ, ᱢᱟᱨᱟᱝ ᱵᱩᱨᱩ ᱡᱟᱦᱮᱨ ᱟᱭᱳᱣᱟᱜ ᱛᱷᱩᱢ ᱟᱥᱟ ᱟᱵᱚ ᱴᱷᱮᱱ ᱵᱟᱝ ᱦᱤᱡᱩᱜᱼᱟ᱾ ᱟᱨᱚ ᱵᱚᱱ ᱡᱮᱸᱜᱮᱞ ᱡᱮᱸᱜᱮᱞ ᱪᱟᱵᱟᱜᱼᱟ᱾ ᱩᱱᱠᱩ ᱠᱚ ᱠᱚᱭᱚᱜ ᱟᱠᱟᱜᱼᱟ, ᱟᱵᱚ ᱟᱹᱠᱤᱞ ᱫᱤᱥᱟᱹ ᱵᱩᱫᱽᱫᱷᱤ ᱜᱮᱭᱟᱱ ᱡᱷᱚᱛᱚᱣᱟᱜ ᱮᱢ ᱠᱟᱛᱮ ᱠᱚ ᱠᱩᱞ ᱟᱠᱟᱫ ᱵᱚᱱᱟ᱾ ᱛᱮᱦᱮᱧ ᱟᱢᱤᱡ ᱦᱟᱯᱲᱟᱢ ᱟᱢᱮᱢ ᱦᱤᱨᱠᱟᱹ ᱟᱭᱟ, ᱦᱮᱸ, ᱵᱷᱟᱜᱮ ᱵᱚᱸᱜᱟ ᱫᱟᱲᱮ ᱟᱢ ᱴᱷᱮᱱ ᱵᱟᱝ ᱦᱤᱡᱩᱜᱼᱟ, ᱟᱨ ᱛᱚᱠᱷᱚᱱ ᱜᱮ ᱨᱩᱣᱟᱹ ᱦᱟᱹᱥᱩᱜ ᱟᱢ, ᱛᱚᱠᱷᱚᱱ ᱜᱮ ᱦᱟᱸᱜ ᱢᱟᱹᱱᱢᱤᱭᱟᱜ ᱟᱵᱚᱣᱟᱜ ᱥᱟᱶᱛᱟ ᱵᱟᱹᱜᱤ ᱠᱟᱛᱮ ᱩᱱᱠᱩᱣᱟᱜ ᱵᱚᱱ ᱟᱯᱱᱟᱨᱟ᱾ ᱟᱨ ᱛᱮᱦᱮᱧ ᱱᱚᱣᱟ ᱡᱟᱦᱟᱸᱭ ᱨᱚᱲᱮᱫᱼᱟ, ᱚᱱᱟ ᱢᱟ ᱚᱱᱟ ᱤᱫᱤ ᱠᱟᱛᱮ ᱜᱮ ᱨᱚᱲᱮᱫᱼᱟᱭ᱾ ᱦᱤᱨᱠᱟᱹ ᱦᱤᱡᱩᱜ ᱢᱟ ᱟᱵᱚ ᱦᱟᱯᱲᱟᱢ ᱠᱚ ᱪᱮᱛᱟᱱ ᱨᱮ᱾ ᱢᱟᱱᱮ ᱢᱤᱫ ᱠᱟᱛᱷᱟ ᱫᱚ ᱱᱚᱣᱟ ᱠᱟᱱᱟ ᱡᱮ ᱟᱵᱚᱨᱮᱱ ᱵᱚᱸᱜᱟ ᱵᱩᱨᱩ ᱡᱩᱫᱤ ᱵᱚᱱ ᱦᱤᱨᱠᱟᱹ ᱟᱠᱚᱣᱟ, ᱛᱟᱦᱚᱞᱮ ᱩᱱᱠᱩ ᱟᱵᱚᱨᱮᱱ ᱵᱚᱸᱜᱟ ᱵᱩᱨᱩ ᱡᱟᱦᱟᱱᱟᱜ ᱫᱩᱠ ᱵᱤᱯᱚᱫ ᱨᱮ ᱵᱟᱠᱚ ᱧᱮᱞ ᱥᱟᱢᱴᱟᱣ ᱵᱚᱱᱟ᱾ ᱮᱠᱫᱚᱢ᱾ ᱛᱟᱦᱚᱞᱮ ᱠᱷᱟᱱ ᱜᱮ ᱵᱟᱹᱭ ᱵᱟᱹᱭᱛᱮ ᱟᱠᱚᱨᱮᱱ ᱵᱚᱱ ᱟᱯᱱᱟᱨ ᱠᱚᱣᱟ᱾ ᱱᱚᱣᱟ ᱜᱮ ᱛᱟᱦᱚᱞᱮ ᱩᱱᱠᱩᱣᱟᱜ ᱫᱚ ᱴᱟᱨᱜᱮᱴ ᱠᱟᱱ ᱛᱟᱠᱚᱣᱟ? ᱮᱠᱫᱚᱢ, ᱮᱠᱫᱚᱢ, ᱮᱠᱫᱚᱢ᱾ ᱱᱚᱣᱟ ᱜᱮ ᱢᱟᱨᱟᱝ ᱩᱫᱽᱫᱮᱥᱥᱚ ᱠᱟᱱᱟ᱾ ᱚᱱᱟ ᱠᱷᱟᱹᱛᱤᱨ ᱛᱮᱦᱮᱧ ᱱᱚᱝᱠᱟᱱ ᱠᱟᱛᱷᱟ ᱟᱨᱚ ᱪᱟᱞᱟᱜ ᱠᱟᱱᱟ ᱟᱹᱰᱤ ᱩᱛᱟᱹᱨ ᱜᱮ᱾ ᱦᱮᱸ, ᱛᱮᱦᱮᱧ ᱟᱵᱚ ᱪᱷᱟᱹᱛᱤᱠᱟᱜ ᱥᱟᱶᱛᱟ ᱨᱮᱵᱚᱱ ᱥᱚᱲᱚ ᱵᱚᱞᱚᱱ ᱢᱟ ᱥᱮ ᱩᱱᱠᱩ ᱵᱚᱱ ᱟᱯᱱᱟᱨ ᱠᱚᱢᱟ, ᱚᱱᱮ ᱡᱮ ᱦᱟᱸᱜ ᱢᱟᱨᱟᱝ ᱵᱩᱨᱩ ᱜᱮ ᱦᱟᱸᱜ ᱥᱤᱵ ᱠᱟᱱᱟ, ᱱᱚᱝᱠᱟᱱᱟᱜ ᱠᱟᱛᱷᱟ ᱠᱚ ᱞᱟᱹᱭ ᱟᱵᱚᱱ ᱠᱟᱱᱟ᱾ ᱛᱮ ᱱᱟᱠᱩ ᱚᱱᱠᱟ ᱠᱚ ᱪᱷᱩᱴᱟᱹᱣ ᱟᱠᱟᱱᱟ, ᱟᱨᱚ ᱤᱝᱨᱮᱡᱽ ᱢᱟ ᱚᱱᱠᱟ ᱠᱚ ᱪᱷᱩᱴᱟᱹᱣ ᱟᱠᱟᱱ ᱜᱮᱭᱟ᱾ ᱟᱵᱚᱭᱤᱡ ᱢᱟᱨᱟᱝ ᱵᱩᱨᱩ ᱵᱟᱨ ᱵᱟᱨ ᱥᱚᱭᱛᱟᱱ ᱠᱚ ᱞᱟᱹᱭᱟᱭ ᱠᱟᱱᱟ, ᱱᱚᱝᱠᱟᱱᱟᱜ ᱵᱷᱤᱰᱤᱭᱳ ᱠᱚ ᱧᱮᱞ ᱟᱠᱟᱱᱟ᱾ ᱟᱫᱚ ᱩᱱ ᱥᱚᱢᱚᱭ ᱟᱹᱞᱤᱧ ᱞᱤᱧ ᱠᱷᱚᱡᱽ ᱞᱮᱱᱟ, ᱢᱤᱫᱴᱟᱝ ᱢᱤᱰᱤᱭᱟ ᱱᱚᱰᱮ ᱦᱤᱡᱩᱜ ᱯᱮᱥᱮ, ᱦᱮᱸ, ᱚᱠᱟ ᱞᱮᱠᱟ ᱛᱮᱞᱟ ᱮᱢᱟ ᱠᱚ ᱦᱩᱭᱩᱜᱼᱟ ᱩᱱᱠᱩ ᱠᱚ᱾ ᱦᱮᱸ, ᱱᱩᱭ ᱛᱩᱲᱩᱠ ᱦᱚᱸ ᱡᱟᱦᱟᱸᱭ, ᱟᱢ ᱛᱩᱲᱩᱠ ᱠᱟᱱᱟᱢ, ᱚᱱᱟ ᱵᱮᱠᱛᱤᱜᱚᱛᱚ ᱵᱮᱯᱟᱨ ᱠᱟᱱᱟ, ᱦᱮᱸ, ᱟᱢᱟᱜ ᱥᱟᱫᱷᱤᱱ ᱢᱮᱱᱟᱜ ᱛᱟᱢᱟ, ᱢᱮᱱᱠᱷᱟᱱ ᱱᱚᱣᱟ ᱠᱚ ᱚᱯᱚᱢᱟᱱ ᱞᱟᱹᱜᱤᱫ ᱚᱱᱟ ᱦᱚᱠ ᱫᱚ ᱵᱟᱹᱱᱩᱜ ᱛᱟᱢᱟ᱾ ᱟᱞᱮ ᱮᱠᱷᱚᱱᱳ ᱢᱮᱱᱟᱜ ᱠᱚᱜᱮᱭᱟ ᱥᱟᱱᱛᱟᱲ ᱵᱤᱨ ᱠᱚ, ᱥᱟᱹᱨᱤ ᱠᱷᱟᱹᱴᱤ ᱥᱟᱱᱛᱟᱲ ᱠᱚ ᱢᱮᱱᱟᱜ ᱠᱚᱜᱮᱭᱟ᱾ ᱟᱞᱮ ᱞᱮ ᱢᱟᱱᱟᱣ ᱵᱟᱛᱟᱣᱟ ᱟᱞᱮᱭᱟᱜ ᱟᱹᱨᱤᱪᱟᱹᱞᱤ᱾ ᱛᱮᱦᱮᱧ ᱵᱟᱧᱪᱟᱣ ᱢᱮᱱᱟᱜ ᱞᱮᱭᱟ ᱥᱟᱶᱛᱟ ᱛᱟᱞᱟᱨᱮ, ᱥᱟᱶᱛᱟ ᱛᱟᱞᱟ ᱨᱮᱜᱮ ᱞᱮ ᱜᱩᱡᱩᱜᱼᱟ᱾ ᱛᱮᱦᱮᱧ ᱥᱟᱹᱨᱤᱜᱮ ᱡᱩᱫᱤ ᱟᱞᱞᱟ ᱩᱱᱟᱹᱜ ᱮ ᱢᱟᱨᱟᱝᱟ, ᱩᱱᱟᱹᱜ ᱮ ᱤᱭᱟᱹ, ᱛᱟᱦᱚᱞᱮ ᱟᱞᱞᱟ ᱛᱟᱞᱟ ᱨᱮᱜᱮᱢ ᱡᱟᱱᱟᱢ ᱠᱚᱜᱼᱟ᱾ ᱦᱮᱸ ᱥᱮ? ᱱᱚᱣᱟ ᱤᱫᱤ ᱠᱟᱛᱮ ᱢᱤᱫᱴᱟᱝ ᱵᱷᱤᱰᱤᱭᱳ ᱵᱚᱱ ᱵᱮᱱᱟᱣᱟ ᱦᱟᱸᱜ᱾ ᱦᱮᱸ, ᱛᱮᱦᱮᱧ ᱱᱚᱜᱼᱚᱭ ᱡᱮ ᱵᱚᱝᱥᱚ ᱤᱫᱤ ᱠᱟᱛᱮ, ᱛᱮᱦᱮᱧ ᱠᱤᱥᱠᱩ, ᱦᱮᱢᱵᱨᱚᱢ, ᱴᱩᱰᱩ ᱵᱚᱝᱥᱚ, ᱱᱚᱣᱟ ᱫᱚ ᱚᱠᱚᱭ ᱵᱚᱸᱜᱟ ᱵᱩᱨᱩ ᱠᱚ ᱮᱢᱟᱜ ᱵᱚᱱ ᱛᱟᱦᱮᱸᱫ? ᱱᱩᱠᱩ ᱡᱮ ᱠᱷᱟᱛᱩᱱ ᱢᱟᱛᱩᱱ, ᱱᱚᱣᱟ ᱠᱚᱫᱚ ᱚᱠᱚᱭ ᱠᱚ ᱮᱢᱟᱜ ᱠᱚ ᱛᱟᱦᱮᱸᱫ? ᱚᱱᱟ ᱢᱤᱫᱴᱟᱝ ᱵᱷᱤᱰᱤᱭᱳ ᱵᱚᱱ ᱵᱮᱱᱟᱣᱟ ᱦᱟᱸᱜ, ᱟᱹᱰᱤ ᱢᱟᱨᱟᱝ ᱵᱷᱤᱰᱤᱭᱳ ᱵᱮᱱᱟᱜᱼᱟ ᱦᱟᱸᱜ, ᱦᱮᱸ ᱥᱮ? ᱟᱫᱚ ᱡᱟᱦᱟᱸᱭ ᱱᱩᱭ ᱛᱩᱲᱩᱠ ᱱᱚᱣᱟ ᱤᱫᱤ ᱠᱟᱛᱮ ᱱᱚᱣᱟ ᱠᱚ ᱦᱟᱸᱜ ᱚᱱᱠᱟᱭ ᱞᱟᱹᱭᱮᱜᱼᱟ, ᱮᱠᱫᱚᱢ ᱱᱚᱝᱠᱟᱱᱟᱜ ᱫᱚ ᱮᱠᱫᱚᱢ ᱟᱞᱚᱵᱚᱱ ᱠᱚᱨᱟᱣ ᱢᱟ᱾ ᱡᱟᱦᱟᱸᱭ ᱡᱟᱹᱛᱤ ᱟᱢ, ᱡᱟᱦᱟᱸᱭ ᱜᱮ ᱟᱢ ᱚᱠᱟ ᱥᱟᱶᱛᱟᱢ ᱠᱩᱥᱤᱭᱟᱜ ᱠᱟᱱᱟ, ᱚᱠᱟ ᱫᱷᱚᱨᱚᱢᱮᱢ ᱪᱟᱞᱟᱜ ᱠᱟᱱᱟ, ᱪᱟᱞᱟᱜ ᱢᱮ, ᱢᱮᱱᱠᱷᱟᱱ ᱥᱟᱱᱛᱟᱲ ᱥᱟᱶᱛᱟ ᱚᱯᱚᱢᱟᱱ ᱨᱮᱱᱟᱜ ᱚᱫᱷᱤᱠᱟᱨ ᱵᱟᱹᱱᱩᱜ ᱛᱟᱢᱟ᱾ ᱥᱟᱶᱛᱟ ᱨᱮᱱ ᱦᱟᱯᱲᱟᱢ ᱠᱚ, ᱩᱱᱠᱩᱣᱟᱜ ᱚᱯᱚᱢᱟᱱ ᱚᱫᱷᱤᱠᱟᱨ ᱵᱟᱹᱱᱩᱜ ᱛᱟᱢᱟ᱾ ᱟᱫᱚ ᱱᱚᱜᱼᱚ ᱱᱚᱝᱠᱟᱱ ᱢᱟᱹᱱᱢᱤ ᱡᱟᱦᱟᱸᱭ ᱛᱮᱦᱮᱧ ᱱᱚᱣᱟ ᱫᱷᱚᱨᱢᱚ, ᱟᱵᱚᱣᱟᱜ ᱡᱟᱦᱟᱸ ᱟᱹᱨᱤᱪᱟᱹᱞᱤ, ᱞᱟᱭᱼᱞᱟᱠᱪᱟᱨ ᱵᱟᱹᱜᱤ ᱠᱟᱛᱮ ᱠᱚ ᱪᱟᱞᱟᱜ ᱠᱟᱱᱟ, ᱚᱱᱠᱟᱱ ᱢᱟᱹᱱᱢᱤ ᱜᱮ ᱛᱮᱦᱮᱧ ᱢᱩᱪᱟᱹᱫ ᱨᱤᱧ ᱞᱟᱹᱭ ᱦᱚᱴᱚ ᱠᱟᱜ ᱠᱟᱱᱟ, ᱜᱚᱡ ᱞᱮᱱᱠᱷᱟᱱ ᱥᱮ, ᱠᱤᱪᱷᱩ ᱠᱤᱪᱷᱩ ᱢᱟᱹᱱᱢᱤ ᱠᱚ ᱞᱟᱹᱭᱟ ᱥᱮ, ᱜᱚᱡ ᱞᱮᱱᱠᱷᱟᱱ ᱡᱷᱚᱛᱚᱣᱟᱜ ᱪᱟᱵᱟᱭᱮᱱᱟ᱾ ᱜᱚᱡ ᱛᱟᱭᱚᱢ ᱦᱚᱸ ᱪᱮᱫ ᱦᱚᱸ ᱵᱟᱝ ᱪᱟᱵᱟᱜᱼᱟ, ᱱᱚᱣᱟ ᱟᱹᱞᱤᱧ ᱞᱟᱹᱭᱮᱜᱼᱟ᱾ ᱛᱮᱦᱮᱧ ᱜᱚᱡ ᱛᱟᱭᱚᱢ ᱡᱩᱫᱤ ᱡᱷᱚᱛᱚᱣᱟᱜ ᱪᱟᱵᱟ ᱠᱚᱜᱼᱟ ᱥᱮ, ᱵᱟᱠᱚ ᱛᱮᱞ ᱱᱟᱦᱟᱱ ᱠᱚᱜᱼᱟ, ᱵᱟᱠᱚ ᱵᱷᱟᱸᱰᱟᱱ ᱠᱚᱜᱼᱟ᱾ ᱪᱮᱫᱟᱜ ᱠᱚ ᱛᱮᱞ ᱱᱟᱦᱟᱱᱚᱜ ᱠᱟᱱᱟ, ᱪᱮᱫᱟᱜ ᱠᱚ ᱵᱷᱟᱸᱰᱟᱱᱚᱜ ᱠᱟᱱᱟ? ᱜᱚᱡ ᱛᱟᱭᱚᱢ ᱟᱢ ᱪᱮᱫ ᱮᱢ ᱠᱟᱹᱢᱤ ᱠᱟᱜᱼᱟ, ᱚᱱᱟ ᱚᱝᱥᱟᱨ ᱠᱩᱲᱟᱹᱭᱮᱢ ᱧᱟᱢᱟ᱾ ᱟᱨ ᱚᱱᱟ ᱠᱩᱲᱟᱹᱭ ᱫᱚ ᱟᱵᱚᱨᱮᱱ ᱵᱚᱸᱜᱟ ᱵᱩᱨᱩ ᱠᱚ ᱮᱢᱚᱜᱼᱟ᱾ ᱠᱚᱨᱚᱢ ᱜᱚᱸᱥᱟᱭ ᱢᱮᱱᱟᱭᱟ, ᱪᱮᱫ ᱮᱢ ᱠᱚᱨᱢᱚᱭᱮᱜᱼᱟ, ᱡᱷᱚᱛᱚᱣᱟᱜ ᱧᱮᱧᱮᱞ ᱠᱟᱱᱟ᱾ ᱫᱷᱚᱨᱚᱢ ᱜᱚᱸᱥᱟᱭ ᱵᱤᱪᱟᱹᱨᱟ, ᱡᱟᱦᱟᱸᱭ ᱞᱤᱴᱟᱹ ᱜᱚᱸᱥᱟᱭ ᱟᱨ ᱥᱤᱨᱡᱚᱱᱤᱭᱟᱹ ᱥᱮ ᱢᱟᱨᱟᱝ ᱵᱩᱨᱩ ᱜᱚᱸᱥᱟᱭ ᱢᱮᱥᱟᱜ ᱠᱚᱣᱟ, ᱩᱱᱠᱩ ᱠᱩᱲᱟᱹᱭ ᱠᱚ ᱮᱢᱚᱜᱼᱟ᱾ ᱦᱮᱸ ᱥᱮ? ᱱᱩᱜᱼᱩ ᱱᱩᱠᱩ ᱡᱮ ᱛᱮᱦᱮᱧ ᱱᱚᱝᱠᱟᱱᱟᱜ ᱠᱚ ᱠᱟᱹᱢᱤᱭᱮᱜᱼᱟ ᱥᱮ ᱱᱤᱡᱮᱨᱟᱜ ᱥᱟᱶᱛᱟ ᱵᱟᱹᱜᱤ ᱠᱟᱛᱮ ᱮᱴᱟᱜ ᱥᱟᱶᱛᱟ ᱛᱮᱠᱚ ᱪᱟᱞᱟᱜ ᱠᱟᱱᱟ, ᱫᱷᱚᱨᱚᱢ ᱠᱚ ᱦᱟᱛᱟᱣᱮᱜᱼᱟ, ᱛᱮᱦᱮᱧ ᱱᱩᱠᱩ ᱵᱟᱨᱫᱩᱡ ᱡᱚᱱᱚᱢ ᱠᱚ ᱧᱟᱢᱟ᱾ ᱵᱟᱨᱫᱩᱡ ᱡᱚᱱᱚᱢ ᱟᱠᱚ ᱚᱱᱟ ᱠᱚᱨᱢᱚ ᱨᱮᱱᱟᱜ ᱯᱷᱚᱞ ᱠᱟᱱ ᱛᱟᱠᱚᱣᱟ᱾ ᱟᱨ ᱵᱟᱨᱫᱩᱡ ᱡᱚᱱᱚᱢ ᱵᱟᱲᱟᱭᱟᱵᱚᱱ, ᱦᱟᱥᱟ ᱦᱚᱲᱢᱚ ᱜᱮ ᱥᱮ ᱱᱟᱥᱟᱜ ᱠᱟᱱᱟ, ᱦᱚᱭ ᱡᱤᱣᱤ ᱫᱚ ᱦᱚᱲᱢᱚ ᱚᱰᱳᱠ ᱪᱟᱞᱟᱜ ᱠᱟᱱᱟ᱾ ᱚᱱᱟ ᱦᱚᱭ ᱡᱤᱣᱤ ᱟᱢᱟᱜ ᱠᱟᱹᱢᱤ ᱚᱝᱥᱟᱨ ᱡᱟᱦᱟᱸᱭ ᱵᱚᱸᱜᱟ ᱵᱩᱨᱩ ᱠᱟᱱᱟ ᱠᱚ, ᱚᱱᱟ ᱦᱚᱭ ᱡᱤᱣᱤ ᱠᱚ ᱥᱟᱵ ᱫᱚᱦᱚᱭᱟ, ᱩᱱᱠᱩ ᱠᱚ ᱠᱳᱞ ᱢᱮᱭᱟ᱾ ᱟᱨ ᱱᱚᱜᱼᱚ ᱱᱚᱝᱠᱟ ᱡᱟᱦᱟᱸᱭ ᱠᱚ ᱠᱟᱹᱢᱤᱭᱮᱜᱼᱟ, ᱱᱤᱡᱮᱨᱟᱜ ᱥᱟᱶᱛᱟ ᱵᱟᱹᱜᱤ ᱠᱟᱛᱮ ᱮᱴᱟᱜ ᱥᱟᱶᱛᱟ ᱛᱮᱢ ᱪᱟᱞᱟᱜ ᱠᱟᱱᱟ ᱟᱨ ᱵᱟᱹᱲᱤᱡ ᱠᱚ ᱨᱚᱲᱮᱜᱼᱟ, ᱦᱮᱸ ᱥᱮ, ᱥᱟᱶᱛᱟ ᱠᱚ ᱫᱩᱥᱟᱹᱣᱮᱜᱼᱟ, ᱱᱚᱜᱼᱚ ᱱᱚᱝᱠᱟᱱ ᱢᱟᱹᱱᱢᱤ ᱵᱟᱨᱫᱩᱡ ᱡᱚᱱᱚᱢ ᱠᱚ ᱧᱟᱢᱟ᱾ ᱵᱟᱨᱫᱩᱡ ᱡᱚᱱᱚᱢ ᱫᱚ ᱢᱚᱪᱟ ᱛᱮᱜᱮ ᱠᱚ ᱡᱚᱢᱟ, ᱢᱚᱪᱟ ᱛᱮᱜᱮ ᱠᱚ ᱤᱡᱟ᱾ ᱥᱚᱡᱷᱮ ᱛᱮ ᱵᱟᱠᱚ ᱛᱟᱲᱟᱢ ᱫᱟᱲᱮᱭᱟᱜᱼᱟ, ᱡᱟᱹᱯᱤᱫ ᱥᱚᱢᱚᱭ ᱦᱚᱸ ᱪᱚᱴ ᱥᱮᱫ ᱠᱟᱴᱟ ᱠᱟᱛᱮ ᱡᱟᱹᱯᱤᱫ ᱦᱩᱭᱩᱜ ᱛᱟᱠᱚᱣᱟ᱾ ᱱᱩᱭ ᱛᱩᱲᱩᱠ ᱫᱚ ᱚᱱᱟ ᱵᱟᱨᱫᱩᱡ ᱡᱟᱱᱟᱢᱮ ᱧᱟᱢᱟ, ᱡᱟᱦᱟᱸᱭ ᱱᱩᱠᱤᱱ ᱚᱯᱚᱢᱟᱱ ᱟᱠᱟᱫ ᱠᱤᱱᱟ᱾ ᱱᱚᱣᱟ ᱟᱹᱞᱤᱧ ᱜᱮᱨᱮᱱᱴᱤ ᱞᱤᱧ ᱞᱟᱹᱭᱮᱜᱼᱟ᱾ ᱦᱮᱸ ᱥᱮ? ᱮᱠᱟᱞ, ᱱᱟᱭᱠᱮ ᱵᱟᱵᱟ, ᱱᱚᱣᱟ ᱥᱟᱶᱛᱮ ᱧᱮᱞ ᱟᱠᱟᱱᱟ ᱡᱮ ᱱᱚᱜᱼᱚᱭ ᱡᱟᱦᱟᱸ ᱛᱩᱲᱩᱠ ᱠᱚ ᱢᱮᱱᱟᱜ ᱠᱚᱣᱟ, ᱱᱩᱠᱩ ᱠᱚ ᱟᱵᱚᱱᱟᱜ ᱡᱟᱱᱟᱢ ᱟᱲᱟᱝ ᱛᱮᱜᱮ ᱟᱭᱢᱟ ᱜᱟᱱ ᱠᱟᱛᱷᱟ ᱠᱚᱠᱚ ᱢᱮᱱ ᱟᱠᱟᱫᱟ᱾ ᱡᱟᱦᱟᱸ ᱞᱮᱠᱟ ᱱᱚᱣᱟ ᱞᱟᱦᱟ ᱨᱮᱵᱚᱱ ᱧᱮᱞ ᱟᱠᱟᱫᱟ, ᱢᱚᱞᱟᱱᱟ ᱦᱟᱡᱨᱟᱛ ᱟᱞᱤ, ᱡᱟᱦᱟᱸ ᱨᱮᱫᱚ ᱞᱟᱹᱭ ᱫᱟᱭ, "ᱵᱷᱟᱛ ᱠᱮ ᱵᱚᱞᱮ ᱫᱟᱠᱟ, ᱥᱟᱱᱛᱟᱲ ᱡᱟᱹᱛᱤ ᱵᱳᱠᱟ", ᱱᱚᱝᱠᱟᱱᱟᱜ ᱠᱟᱛᱷᱟ ᱠᱚ᱾ ᱚᱱᱟ ᱥᱟᱶᱛᱮ ᱱᱤᱛᱚᱜ ᱢᱤᱫᱴᱟᱝ ᱟᱭᱳ ᱦᱚᱲ ᱦᱚᱸ ᱥᱟᱱᱛᱟᱲ ᱛᱮ ᱥᱮᱨᱮᱧ ᱮᱫᱟᱭ, ᱥᱟᱱᱛᱟᱲ ᱠᱚᱭ ᱵᱩᱡᱷᱟᱹᱣᱮᱫ ᱠᱚᱣᱟ, ᱟᱠᱚ ᱥᱟᱶ ᱫᱩᱞ ᱫᱟᱲᱮᱭᱟᱜ ᱠᱚᱣᱟ᱾ ᱮᱱᱠᱷᱟᱱ ᱱᱚᱣᱟ ᱨᱮᱱᱟᱜ ᱢᱟᱱᱮ ᱢᱮᱱ ᱩᱫᱽᱫᱮᱥᱥᱚ ᱪᱮᱫ ᱠᱟᱱᱟ? ᱟᱨ ᱱᱚᱣᱟ ᱡᱩᱫᱤ ᱢᱮᱱ ᱩᱫᱽᱫᱮᱥᱥᱚ ᱱᱚᱝᱠᱟ ᱦᱩᱭᱩᱜᱼᱟ ᱡᱮ ᱟᱵᱚ ᱠᱚᱨᱮᱱ ᱦᱚᱲ ᱵᱷᱤᱸᱫᱟᱹᱲ, ᱮᱱᱠᱷᱟᱱ ᱱᱚᱣᱟ ᱠᱚ ᱤᱫᱤ ᱠᱟᱛᱮ ᱪᱮᱫᱟᱜ ᱢᱟᱨᱟᱝ ᱧᱚᱜᱟᱜ ᱥᱴᱮᱯ ᱵᱟᱠᱚ ᱦᱟᱛᱟᱣ ᱮᱫᱟ? ᱵᱟᱨᱭᱟ ᱠᱩᱠᱞᱤ ᱛᱟᱦᱮᱸᱭᱮᱱᱟ᱾ ᱮᱠᱫᱚᱢ, ᱱᱚᱣᱟ ᱫᱚ ᱟᱵᱚ ᱥᱟᱱᱛᱟᱲ ᱢᱟᱹᱱᱢᱤ ᱜᱮ ᱟᱵᱚᱣᱟᱜ ᱥᱟᱶᱛᱟ ᱵᱟᱹᱜᱤ ᱠᱟᱛᱮ ᱟᱠᱚ ᱥᱮᱫ ᱵᱚᱱ ᱪᱟᱞᱟᱜ ᱢᱟ, ᱟᱠᱚᱣᱟᱜ ᱟᱹᱨᱤᱪᱟᱹᱞᱤ, ᱟᱠᱚᱨᱮᱱ ᱵᱚᱸᱜᱟ ᱵᱩᱨᱩ ᱵᱚᱱ ᱢᱟᱱᱟᱣ ᱵᱟᱛᱟᱣ ᱠᱚᱢᱟ, ᱚᱱᱟ ᱠᱷᱟᱹᱛᱤᱨ ᱜᱮ ᱱᱚᱝᱠᱟᱱᱟᱜ ᱠᱚ ᱞᱟᱹᱭᱮᱜᱼᱟ᱾ ᱟᱹᱭᱩᱨᱮᱫ ᱵᱚᱱᱟ ᱠᱚ᱾ ᱟᱨ ᱵᱟᱲᱟᱭᱟᱠᱚ ᱥᱟᱱᱛᱟᱲ ᱫᱚ ᱮᱛᱚ ᱥᱚᱦᱚᱡ ᱥᱚᱨᱚᱞ ᱦᱚᱲ ᱠᱟᱱᱟ ᱠᱚ, ᱠᱟᱹᱭᱡᱟᱹ ᱠᱷᱟᱹᱯᱟᱹᱨᱤ ᱵᱟᱠᱚ ᱵᱟᱲᱟᱭᱟ, ᱪᱮᱫ ᱮᱢ ᱵᱩᱡᱷᱟᱹᱣ ᱚᱱᱟᱜᱮᱢ ᱵᱩᱡᱷᱟᱹᱣ ᱠᱚᱣᱟ, ᱦᱮᱸ ᱥᱮ? ᱚᱱᱟ ᱠᱷᱟᱹᱛᱤᱨ ᱜᱮ ᱚᱱᱠᱟᱱᱟᱜ ᱠᱚ ᱨᱚᱲᱮᱫᱼᱟ᱾ ᱟᱨ ᱛᱮᱦᱮᱧ ᱟᱵᱚᱨᱮᱱ ᱡᱟᱦᱟᱸᱭ ᱯᱟᱨᱜᱟᱱᱟ ᱠᱚ ᱢᱮᱱᱟᱜ ᱠᱚ ᱛᱟᱵᱚᱱᱟ, ᱥᱮ ᱥᱮᱬᱟ ᱥᱮᱬᱟ ᱞᱟᱹᱴᱩ ᱞᱟᱹᱴᱩ ᱡᱟᱦᱟᱸᱭ ᱠᱚ ᱠᱟᱹᱢᱤᱭᱮᱫ ᱛᱟᱵᱚᱱᱟ ᱠᱚ ᱥᱮᱬᱟ ᱥᱮᱬᱟ ᱯᱚᱫᱽ ᱨᱮ, ᱦᱮᱸ, ᱛᱮ ᱱᱩᱠᱩ ᱚᱱᱟ ᱵᱤᱨᱳᱫᱷ ᱪᱮᱫᱟᱜ ᱥᱴᱮᱯ ᱵᱟᱠᱚ ᱦᱟᱛᱟᱣᱮᱫᱼᱟ? ᱚᱱᱟ ᱢᱟ ᱪᱮᱫ ᱤᱧ ᱞᱟᱹᱭᱟ, ᱟᱹᱞᱤᱧ ᱢᱤᱫᱴᱟᱝ ᱪᱤᱱᱛᱟᱹ ᱨᱮᱱᱟᱜ ᱠᱟᱛᱷᱟ ᱠᱟᱱᱟ᱾ ᱪᱤᱱᱛᱟᱹ ᱨᱮᱱᱟᱜ ᱠᱟᱛᱷᱟ ᱦᱚᱸ ᱠᱟᱱ ᱜᱮᱭᱟ᱾ ᱟᱨ ᱥᱩᱫᱷᱩ ᱩᱱᱠᱩ ᱥᱩᱢᱩᱝ ᱫᱚ ᱵᱟᱝ, ᱫᱤᱥᱚᱢ ᱡᱟᱠᱟᱛ ᱢᱟᱹᱱᱢᱤ ᱜᱮ ᱱᱚᱣᱟ ᱪᱮᱛᱟᱱ ᱨᱮ ᱥᱴᱮᱯ ᱦᱟᱛᱟᱣ ᱦᱩᱭᱩᱜ ᱛᱟᱵᱚᱱ ᱜᱮᱭᱟ᱾ ᱪᱮᱫ ᱞᱮᱠᱟᱱ ᱥᱴᱮᱯ ᱦᱟᱛᱟᱣ ᱦᱩᱭᱩᱜᱼᱟ? ᱚᱱᱟᱴᱟᱜ ᱜᱮ ᱱᱩᱠᱩ ᱚᱱᱮᱧ ᱞᱟᱹᱭᱮᱜᱼᱟ, ᱟᱛᱳ ᱛᱮᱜᱮ ᱵᱚᱞᱚ ᱦᱚᱪᱚ ᱵᱟᱝ ᱜᱟᱱᱚᱜᱼᱟ᱾ ᱟᱛᱳ ᱛᱮᱠᱚ ᱵᱚᱞᱚᱱᱟ ᱥᱟᱫᱟ ᱥᱤᱫᱟᱹ ᱵᱷᱟᱵᱽ, ᱢᱮᱱᱠᱷᱟᱱ ᱟᱵᱚ ᱟᱛᱳ ᱥᱟᱨ ᱥᱟᱢᱟᱝ ᱨᱮ, ᱥᱩᱨ ᱥᱩᱯᱩᱨ ᱨᱮ ᱟᱠᱚᱣᱟᱜ ᱱᱚᱝᱠᱟᱱ ᱢᱤᱴᱤᱝ ᱢᱤᱫᱩᱱ ᱥᱮ ᱱᱚᱝᱠᱟᱱᱟᱜ ᱪᱮᱫ ᱞᱮᱠᱟ ᱡᱚᱞᱥᱟ ᱥᱮ ᱪᱮᱫ ᱯᱷᱚᱞᱥᱟ ᱠᱚ ᱫᱮᱠᱷᱟᱣᱮᱫᱼᱟ ᱦᱟᱸᱜ, ᱚᱱᱠᱟᱱᱟᱜ ᱫᱮᱠᱷᱟᱣ ᱦᱚᱪᱚ ᱵᱟᱝ ᱜᱟᱱᱚᱜᱼᱟ᱾ ᱦᱮᱸ, ᱟᱨ ᱥᱟᱶᱛᱮ ᱟᱛᱳ ᱨᱮᱱ ᱡᱟᱦᱟᱸᱭ ᱢᱟᱹᱡᱷᱤ ᱜᱚᱰᱮᱛ ᱠᱚ, ᱩᱱᱠᱩ ᱫᱚ ᱵᱟᱫᱷᱟ ᱠᱚ ᱮᱢᱟ ᱠᱚ, ᱱᱚᱝᱠᱟᱱᱟᱜ ᱟᱞᱮ ᱥᱩᱨ ᱨᱮᱫᱚ ᱟᱞᱚᱯᱮ ᱠᱚᱨᱟᱣᱟ᱾ ᱟᱞᱮᱭᱟᱜ ᱥᱟᱶᱛᱟ ᱱᱤᱨᱤᱵᱤᱞᱤ ᱜᱮ ᱛᱟᱞᱮᱭᱟ, ᱟᱞᱮ ᱱᱟᱯᱟᱭ ᱜᱮᱭᱟ, ᱟᱞᱮ ᱚᱱᱟ ᱛᱩᱞᱩᱡ ᱱᱟᱯᱟᱭ ᱢᱮᱱᱟᱜ ᱞᱮᱭᱟ᱾ ᱦᱮᱸ, ᱱᱚᱣᱟ ᱵᱟᱝ ᱫᱮᱠᱷᱟᱣ ᱦᱩᱭᱩᱜ ᱛᱟᱯᱮ, ᱟᱯᱮ ᱛᱩᱲᱩᱠ ᱠᱟᱱᱟ ᱯᱮ, ᱟᱯᱮ ᱴᱷᱮᱱ ᱜᱮ ᱫᱮᱠᱷᱟᱣ ᱯᱮ, ᱟᱯᱮ ᱴᱷᱮᱱ ᱜᱮ ᱠᱚᱨᱟᱣ ᱯᱮ ᱚᱱᱟ ᱠᱚᱫᱚ᱾ ᱦᱮᱸ ᱥᱮ? ᱮᱱᱠᱷᱟᱱ ᱢᱩᱪᱟᱹᱫ ᱨᱮ ᱦᱚᱯᱚᱱ ᱫᱷᱟᱨᱟᱛᱮ ᱪᱮᱫ ᱢᱮᱥᱮᱡᱽ ᱵᱤᱱ ᱮᱢᱟ ᱠᱚᱣᱟ ᱛᱮᱦᱮᱧᱟᱜ ᱱᱚᱝᱠᱟᱱᱟᱜ ᱯᱚᱨᱤᱥᱛᱷᱤᱛᱤ ᱦᱩᱭᱩᱜ ᱠᱟᱱᱟ, ᱱᱚᱝᱠᱟᱱᱟᱜ ᱥᱚᱢᱚᱭ ᱨᱮ? ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱴᱷᱮᱱ ᱱᱚᱣᱟ ᱜᱮᱞᱤᱧ ᱞᱟᱹᱭᱟ, ᱫᱮᱞᱟ ᱵᱚᱱ ᱮᱵᱷᱮᱱᱚᱜᱼᱟ, ᱫᱮᱞᱟ ᱵᱚᱱ ᱪᱮᱦᱟᱜᱟᱜᱼᱟ᱾ ᱮᱦᱚ ᱟᱹᱫᱤᱢ ᱠᱷᱮᱨᱣᱟᱞ, ᱫᱮᱵᱚᱱ ᱠᱚᱭᱚᱜ ᱢᱟᱨᱥᱟᱞ᱾ ᱦᱩᱞ ᱥᱟᱠᱣᱟ ᱥᱟᱰᱮ ᱞᱮᱱᱠᱷᱟᱱ ᱥᱮᱫᱟᱭ ᱚᱠᱟ ᱞᱮᱠᱟ ᱥᱟᱱᱛᱟᱲ ᱢᱟᱹᱱᱢᱤᱭᱟᱜ ᱢᱟᱭᱟᱢ ᱠᱷᱟᱛ ᱠᱷᱟᱛ ᱦᱮᱰᱮᱡ ᱠᱚᱜ ᱛᱟᱠᱚᱣᱟ, ᱱᱤᱛᱚᱜ ᱚᱠᱛᱚ ᱥᱮᱴᱮᱨ ᱟᱠᱟᱱᱟ᱾ ᱢᱟᱭᱟᱢ ᱢᱟ ᱯᱟᱞᱮ ᱫᱟᱜ ᱪᱟᱵᱟ ᱟᱠᱟᱱ ᱛᱟᱵᱚᱱᱟ ᱯᱟᱹᱣᱨᱟᱹ ᱦᱟᱺᱰᱤ ᱧᱩ ᱧᱩ ᱛᱮ᱾ ᱫᱮᱞᱟ ᱡᱩᱣᱟᱹᱱ ᱠᱚ, ᱟᱯᱮ ᱠᱚᱦᱚᱸ ᱪᱮᱸᱜᱷᱟᱜ ᱛᱟᱵᱚᱱ ᱯᱮ᱾ ᱡᱟᱦᱮᱨ ᱵᱚᱸᱜᱟ ᱥᱟᱱᱛᱟᱲ ᱠᱚ, ᱟᱛᱳ ᱢᱟᱹᱡᱷᱤ ᱢᱚᱬᱮ ᱠᱚ, ᱫᱮᱞᱟ ᱦᱩᱞ ᱥᱟᱠᱣᱟ ᱚᱨᱚᱝ ᱯᱮ, ᱟᱜᱼᱥᱟᱨ ᱠᱟᱹᱯᱤ ᱥᱟᱵ ᱯᱮ᱾ ᱫᱮᱞᱟ ᱮᱵᱷᱮᱱᱚᱜ ᱯᱮ, ᱫᱮᱞᱟ ᱪᱮᱸᱜᱷᱟᱜ ᱯᱮ᱾ ᱱᱤᱛᱚᱜ ᱡᱩᱫᱤ ᱵᱟᱵᱚᱱ ᱮᱵᱷᱮᱱᱚᱜᱼᱟ, ᱵᱟᱵᱚᱱ ᱪᱮᱸᱜᱷᱟᱜᱼᱟ, ᱢᱤᱫ ᱥᱮᱫ ᱛᱩᱲᱩᱠ ᱠᱚ ᱪᱷᱩᱴᱟᱹᱣ ᱠᱟᱱᱟ, ᱟᱵᱚᱨᱮᱱ ᱥᱟᱱᱛᱟᱲ ᱵᱚᱭᱦᱟ ᱡᱚᱛᱚ ᱠᱚ ᱚᱨ ᱤᱫᱤ ᱠᱚᱣᱟ, ᱢᱤᱫ ᱥᱮᱫ ᱫᱤᱠᱩ ᱠᱚ ᱪᱷᱩᱴᱟᱹᱣ ᱠᱟᱱᱟ, ᱢᱤᱫ ᱥᱮᱫ ᱤᱝᱨᱮᱡᱽ ᱠᱚ ᱪᱷᱩᱴᱟᱹᱣ ᱠᱟᱱᱟ᱾ ᱛᱮᱦᱮᱧ ᱥᱟᱱᱛᱟᱲ ᱥᱟᱶᱛᱟ ᱜᱮ ᱵᱟᱝ ᱛᱟᱦᱮᱱᱟ᱾ ᱛᱮᱦᱮᱧ ᱡᱩᱫᱤ ᱵᱟᱵᱚᱱ ᱮᱵᱷᱮᱱᱚᱜᱼᱟ, ᱵᱟᱵᱚᱱ ᱪᱮᱸᱜᱷᱟᱜᱼᱟ, ᱨᱤᱞᱟᱹᱢᱟᱞᱟ ᱥᱟᱱᱛᱟᱲ ᱥᱚᱢᱟᱡᱽ ᱵᱚᱠᱚᱞ ᱵᱚᱰᱮ ᱩᱛᱟᱹᱨᱚᱜᱼᱟ, ᱥᱟᱱᱛᱟᱲ ᱩᱯᱨᱩᱢ ᱢᱩᱪᱷᱟᱹᱣ ᱩᱛᱟᱹᱨᱚᱜᱼᱟ᱾ ᱛᱮᱦᱮᱧ ᱚᱱᱟ ᱡᱮᱣᱮᱫ ᱡᱤᱭᱟᱹᱲ ᱵᱟᱧᱪᱟᱣ ᱞᱟᱹᱜᱤᱫ ᱥᱩᱫᱷᱩ ᱢᱟᱹᱡᱷᱤ ᱠᱚᱭᱚᱜ ᱞᱮᱠᱷᱟᱱ ᱫᱚ ᱵᱟᱝ ᱜᱟᱱᱚᱜᱼᱟ, ᱥᱮ ᱯᱟᱨᱜᱟᱱᱟ ᱠᱚ ᱠᱚᱭᱚᱜ ᱞᱮᱠᱷᱟᱱ ᱫᱚ ᱵᱟᱝ ᱜᱟᱱᱚᱜᱼᱟ᱾ ᱯᱨᱚᱛᱛᱮᱠᱴᱤ ᱠᱷᱮᱨᱣᱟᱞ ᱦᱚᱯᱚᱱ ᱦᱚᱯᱚᱱᱟᱜ ᱠᱚᱨᱛᱚᱵᱵᱚ ᱠᱟᱱ ᱛᱟᱵᱚᱱᱟ᱾ ᱤᱧ ᱥᱟᱱᱛᱟᱲ ᱠᱟᱹᱱᱟᱹᱧ, ᱥᱟᱱᱛᱟᱲ ᱟᱹᱨᱤᱪᱟᱹᱞᱤᱧ ᱢᱟᱱᱟᱣᱟ, ᱥᱟᱱᱛᱟᱲ ᱵᱚᱸᱜᱟ ᱵᱩᱨᱩᱧ ᱢᱟᱱᱟᱣ ᱠᱚᱣᱟ᱾ ᱥᱟᱶᱛᱮ ᱱᱚᱜᱼᱚ ᱱᱚᱝᱠᱟᱱᱟᱜ ᱟᱵᱚ ᱥᱟᱶᱛᱟ ᱛᱟᱞᱟᱨᱮ ᱡᱟᱦᱟᱸ ᱵᱮᱵᱟᱹᱲᱤᱡ ᱪᱟᱞᱟᱜ ᱠᱟᱱᱟ, ᱚᱱᱟ ᱤᱫᱤ ᱠᱟᱛᱮ ᱵᱚ ᱨᱚᱲᱟ, ᱡᱚᱲᱚ ᱯᱚᱫᱟᱨᱛᱷᱚ, ᱡᱚᱲᱚ ᱯᱚᱫᱟᱨᱛᱷᱚ ᱡᱮᱢᱚᱱ ᱱᱚᱜᱼᱚ ᱱᱚᱣᱟ ᱛᱷᱟᱹᱨᱤ ᱠᱟᱱᱟ, ᱯᱮᱱ ᱠᱟᱱᱟ, ᱫᱚᱦᱚ ᱠᱟᱹᱫᱟᱹᱧ, ᱫᱚᱦᱚ ᱨᱮᱜᱮ ᱛᱟᱦᱮᱸᱭᱮᱱᱟ, ᱟᱫᱚ ᱞᱚᱲ ᱱᱟᱭ ᱪᱚᱲ ᱱᱟᱭ, ᱚᱱᱠᱟ ᱛᱟᱦᱮᱸ ᱞᱮᱱᱠᱷᱟᱱ ᱠᱤᱱᱛᱩ ᱥᱟᱱᱛᱟᱲ ᱥᱚᱢᱟᱡᱽ ᱢᱟᱞᱚᱴ ᱩᱛᱟᱹᱨᱚᱜᱼᱟ᱾ ᱨᱚᱲ ᱦᱩᱭᱩᱜᱼᱟ, ᱡᱩᱫᱤ ᱟᱵᱚ ᱛᱟᱞᱟᱨᱮ ᱵᱟᱹᱲᱤᱡ ᱡᱟᱦᱟᱱᱟᱜ ᱠᱚ ᱦᱩᱭᱩᱜ ᱠᱟᱱᱟ, ᱨᱚᱲ ᱦᱩᱭᱩᱜᱼᱟ᱾ ᱮᱵᱚᱝ ᱦᱤᱥᱟᱹ ᱥᱩᱭᱟᱹ ᱵᱟᱹᱜᱤ ᱠᱟᱛᱮ, ᱢᱤᱫ ᱚᱲᱟᱜ ᱦᱚᱲ ᱢᱚᱱᱮ ᱠᱟᱛᱮ, ᱛᱮᱨᱚᱢ ᱞᱮᱠᱟ ᱡᱩᱢᱤᱫᱚᱜ ᱵᱚᱱ ᱨᱤᱠᱟᱹᱭ ᱢᱟ᱾ ᱟᱨ ᱡᱩᱢᱤᱫ ᱠᱟᱛᱮ ᱵᱟᱹᱲᱤᱡ ᱥᱟᱞᱟᱜ ᱯᱷᱟᱭᱤᱴ ᱵᱚᱱ ᱨᱤᱠᱟᱹᱭ ᱢᱟ, ᱞᱟᱹᱲᱦᱟᱹᱭ ᱵᱚᱱ ᱨᱤᱠᱟᱹᱭ ᱢᱟ, ᱡᱤᱛᱠᱟᱹᱨ ᱦᱩᱭᱩᱜᱼᱟ᱾ ᱢᱟᱨᱟᱝ ᱵᱩᱨᱩ ᱡᱟᱦᱮᱨ ᱟᱭᱳ ᱦᱤᱛᱞᱟᱹᱭ ᱵᱚᱱ ᱞᱟᱹᱭ ᱢᱟ᱾ ᱥᱮᱫᱟᱭ ᱫᱚ ᱥᱤᱫᱩ ᱠᱟᱹᱱᱦᱩ ᱛᱤᱞᱠᱟᱹ ᱢᱟᱹᱡᱷᱤ ᱠᱚ ᱞᱟᱹᱲᱦᱟᱹᱭ ᱞᱮᱫ ᱫᱚ, ᱥᱚᱵ ᱥᱚᱢᱚᱭ ᱱᱚᱣᱟ ᱟᱲᱟᱝ ᱩᱰᱩᱠ ᱠᱚᱜ ᱛᱟᱠᱚ ᱢᱚᱪᱟ ᱠᱷᱚᱱᱟᱜ, "ᱢᱟᱨᱟᱝ ᱵᱩᱨᱩ ᱡᱟᱦᱮᱨ ᱟᱭᱳ ᱦᱤᱛᱞᱟᱹᱭ᱾" ᱛᱮᱦᱮᱧ ᱡᱚᱭ ᱥᱨᱤᱨᱟᱢ ᱱᱚᱣᱟ ᱚᱠᱟ ᱠᱷᱚᱱᱟᱜ ᱠᱚ ᱥᱮᱬᱟ ᱟᱠᱟᱫᱼᱟ ᱪᱷᱟᱹᱛᱤᱠ ᱠᱚ? ᱟᱵᱚ ᱴᱷᱮᱱᱟᱜ ᱧᱮᱞ ᱠᱟᱛᱮ ᱜᱮ᱾ ᱟᱨ ᱟᱵᱚ ᱛᱮᱦᱮᱧ ᱚᱱᱟ ᱠᱚᱵᱚᱱ ᱦᱤᱲᱤᱧ ᱟᱠᱟᱫᱼᱟ᱾ ᱢᱟᱥᱮ ᱪᱤᱠᱟᱹ ᱡᱤᱛᱠᱟᱹᱨ ᱵᱟᱝ ᱦᱩᱭᱩᱜ ᱠᱟᱱ ᱛᱟᱵᱚᱱᱟ, ᱪᱤᱠᱟᱹᱛᱮ ᱵᱟᱝ ᱞᱟᱦᱟᱜ ᱠᱟᱱᱟ ᱦᱟᱸᱜ? ᱞᱟᱦᱟᱜ ᱟᱵᱚᱱ, ᱡᱤᱛᱠᱟᱹᱨᱚᱜ ᱟᱵᱚᱱ, ᱢᱤᱫᱚᱜ ᱟᱵᱚᱱ, ᱡᱩᱢᱤᱫᱚᱜ ᱟᱵᱚᱱ, ᱢᱤᱫ ᱚᱲᱟᱜ ᱦᱚᱲ ᱞᱮᱠᱟ ᱛᱟᱦᱮᱱᱟᱵᱚᱱ᱾